ᱟᱨ ᱞᱮ ᱧᱮᱞ ᱠᱮᱜᱼᱟ ᱱᱚᱣᱟ ᱥᱤᱨᱯᱷᱟᱹ ᱥᱳᱲᱮ, ᱥᱤᱨᱯᱷᱟᱹ ᱥᱳᱲᱮ ᱜᱚᱴᱟ ᱠᱚ ᱚᱨᱜᱟᱱᱟᱭᱤᱡᱽ ᱠᱮᱜᱼᱟ, ᱚᱠᱚᱭ ᱦᱚᱸ ᱵᱟᱠᱚ ᱞᱟᱹᱭ ᱟᱠᱟᱫ ᱠᱚᱣᱟ᱾ ᱡᱟᱦᱟᱸ ᱨᱮᱜᱮ ᱥᱤᱨᱯᱷᱟᱹ ᱥᱳᱲᱮ ᱦᱩᱭᱩᱜ ᱠᱟᱱᱟ, ᱚᱠᱚᱭ ᱦᱚᱸ ᱵᱟᱠᱚ ᱞᱟᱹᱭ ᱟᱠᱟᱫ ᱠᱚᱣᱟ ᱫᱚ ᱟᱯᱮ ᱴᱚᱞᱟ ᱨᱮ ᱥᱤᱨᱯᱷᱟᱹ ᱥᱳᱲᱮ ᱠᱚᱨᱟᱣ ᱯᱮ᱾ ᱟᱠᱚ ᱟᱠᱚ ᱛᱮᱜᱮ ᱧᱮᱞ ᱧᱮᱞ ᱛᱮᱠᱚ ᱪᱮᱫ ᱟᱠᱟᱱᱟ᱾ ᱚᱠᱟ ᱠᱷᱚᱱᱟᱜ? ᱵᱷᱚᱸᱡᱽ ᱫᱤᱥᱚᱢ ᱠᱷᱚᱱᱟᱜ, ᱵᱟᱵᱚᱱ ᱜᱷᱟᱹᱴᱤ ᱠᱷᱚᱱᱟᱜ ᱧᱮᱞ ᱧᱮᱞ ᱛᱮ ᱟᱵᱚ ᱠᱮᱣᱚᱱᱡᱷᱚᱨ ᱥᱟᱱᱛᱟᱲ ᱠᱚ ᱪᱮᱫ ᱟᱠᱟᱱᱟ ᱥᱤᱨᱯᱷᱟᱹ ᱥᱳᱲᱮ, ᱵᱟᱲᱟᱭ ᱠᱟᱜ ᱯᱮ᱾ ᱦᱳᱭ, ᱫᱤᱱ ᱜᱮᱵᱚᱱ ᱥᱤᱨᱯᱷᱟᱹ ᱥᱳᱲᱮᱭᱟ᱾ ᱠᱟᱹᱞᱩ ᱟᱨ ᱪᱷᱟᱹᱯᱨᱤ ᱠᱚ ᱵᱮᱱᱟᱜ ᱠᱟᱱᱟ᱾ ᱠᱟᱹᱞᱩ ᱫᱚ ᱚᱠᱚᱭ ᱠᱚ ᱢᱮᱛᱟ ᱠᱚ ᱠᱟᱱᱟ, ᱵᱟᱲᱟᱭ ᱞᱟᱹᱭ ᱟᱯᱮ ᱠᱟᱱᱟ᱾ ᱠᱟᱹᱞᱩ ᱫᱚ ᱦᱩᱭᱩᱜ ᱠᱟᱱᱟ ᱠᱚ ᱡᱟᱦᱟᱸᱭ ᱫᱤᱱ ᱜᱮ ᱥᱮᱛᱟ ᱞᱮᱠᱟ ᱠᱚ ᱫᱟᱬᱟᱱᱟ᱾ ᱦᱟᱸᱰᱮ ᱥᱤᱨᱯᱷᱟᱹ ᱥᱳᱲᱮ ᱮᱱᱠᱷᱟᱱ ᱚᱸᱰᱮ 5 ᱫᱤᱱ, ᱚᱠᱟᱨᱮ ᱵᱚᱞ ᱮᱱᱮᱡ ᱦᱩᱭᱱᱟ ᱚᱸᱰᱮ 5 ᱫᱤᱱ, ᱚᱠᱟᱨᱮ ᱟᱨ ᱪᱮᱫ ᱦᱩᱭᱱᱟ ᱚᱸᱰᱮ 5 ᱫᱤᱱ, ᱚᱱᱠᱟ ᱫᱤᱱᱟᱹᱢ ᱜᱮᱠᱚ ᱵᱟᱥᱟᱜᱼᱟ, ᱫᱟᱬᱟᱱᱟᱠᱚ᱾ ᱩᱱᱠᱩ ᱠᱟᱹᱞᱩ ᱠᱚ ᱢᱮᱛᱟ ᱠᱚ ᱠᱟᱱᱟ᱾ ᱦᱳᱭ, ᱵᱤᱱ ᱱᱮᱣᱛᱟ ᱯᱮᱲᱟ᱾ ᱟᱨ ᱪᱷᱟᱹᱯᱨᱤ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱠᱩᱲᱤ ᱜᱤᱫᱽᱨᱟᱹ ᱤᱡᱽᱡᱚᱛ ᱢᱚᱦᱚᱛ ᱜᱮ ᱵᱟᱭ ᱛᱟᱦᱮᱱᱟ, ᱵᱩᱡᱷᱟᱹᱣ ᱪᱮ? ᱮᱠᱫᱚᱢ ᱥᱤᱜᱨᱮᱴ ᱧᱩ ᱠᱟᱛᱮ ᱠᱚ ᱵᱩᱞ ᱵᱟᱲᱟᱜᱼᱟ, ᱚᱱᱟ ᱮᱱᱮᱡ ᱴᱟᱺᱰᱤ ᱠᱚᱨᱮ ᱪᱷᱟᱹᱯᱨᱤ ᱵᱟᱲᱟᱜ ᱟᱠᱚ, ᱚᱱᱟ ᱡᱚ ᱯᱟᱛᱟ ᱴᱟᱺᱰᱤ ᱠᱚᱨᱮ, ᱩᱱᱠᱩ ᱠᱚ ᱪᱷᱟᱹᱯᱨᱤ ᱫᱚᱠᱚ ᱢᱮᱛᱟ ᱠᱚ ᱠᱟᱱᱟ᱾ ᱥᱤᱜᱨᱮᱴ ᱠᱚ ᱧᱩᱭᱟ, ᱵᱤᱲᱤ ᱠᱚ ᱧᱩᱭᱟ, ᱦᱮᱸ ᱪᱮ? ᱯᱩᱨᱟᱹ ᱞᱩᱦᱩᱠᱟ ᱠᱚ, ᱵᱚᱦᱚᱜ ᱠᱷᱟᱨᱟᱯ ᱩᱛᱟᱹᱨᱚᱜᱼᱟ᱾ ᱵᱚᱞ ᱮᱱᱮᱡ, ᱥᱤᱨᱯᱟᱹ ᱥᱳᱲᱮ, ᱯᱟᱛᱟᱭᱮᱜᱼᱟ ᱠᱚ, ᱡᱟᱛᱨᱟᱭᱮᱜᱼᱟ ᱠᱚ ᱟᱨ ᱪᱟᱯᱨᱟ ᱪᱟᱹᱯᱨᱤᱜ ᱠᱟᱱᱟ ᱠᱚ᱾ ᱟᱨ 14 ᱫᱷᱟᱣ ᱠᱚ ᱪᱷᱟᱹᱲᱩᱭᱚᱜ ᱠᱟᱱᱟ᱾ ᱡᱚᱱᱚᱜᱚᱬᱚᱱᱟ ᱠᱟᱛᱮᱫ ᱟᱵᱚ ᱱᱩᱱᱟᱹᱜ ᱦᱚᱲ ᱢᱮᱱᱟᱜ ᱵᱚᱣᱟ ᱢᱮᱱᱛᱮ ᱟᱵᱚ ᱯᱨᱚᱢᱟᱬ ᱥᱟᱱᱟ ᱟᱠᱟᱫ ᱵᱚᱱᱟ᱾ ᱵᱩᱡᱷᱟᱹᱣ ᱪᱮ? ᱡᱚᱱᱚᱜᱚᱬᱚᱱᱟ ᱨᱮ ᱟᱵᱚᱣᱟᱜ ᱫᱷᱚᱨᱚᱢ ᱚᱞ ᱠᱟᱛᱮᱫ ᱟᱞᱮ 3-4 ᱠᱳᱴᱤ ᱦᱚᱲ ᱢᱮᱱᱟᱜ ᱟᱠᱟᱫ ᱞᱮᱭᱟ ᱢᱮᱱᱛᱮ ᱟᱵᱚ ᱯᱨᱚᱢᱟᱬ ᱥᱟᱱᱟᱭᱮᱫ ᱵᱚᱱᱟ᱾ 3-4 ᱠᱳᱴᱤ ᱦᱚᱲ ᱡᱩᱫᱤ ᱵᱟᱢ ᱮᱢᱟ ᱞᱮᱭᱟ, ᱮᱱᱠᱷᱟᱱ ᱦᱤᱡᱩᱜ ᱠᱟᱱ ᱥᱚᱢᱚᱭ ᱨᱮ ᱟᱞᱮ ᱵᱷᱳᱴ ᱵᱟᱞᱮ ᱮᱢᱟᱢᱟ, ᱟᱢᱟᱜ ᱛᱤᱱᱟᱹᱜ ᱥᱤᱴ ᱠᱟᱴᱟᱜᱼᱟ ᱚᱱᱟ ᱦᱤᱥᱟᱹᱵ ᱠᱤᱛᱟᱹᱵ ᱢᱮ ᱚᱸᱰᱮ ᱫᱩᱲᱩᱵ ᱠᱟᱛᱮᱫ᱾ ᱦᱮᱸ ᱪᱮ ᱵᱟᱝ? ᱮᱱᱛᱮ ᱨᱮᱦᱚᱸ ᱡᱩᱫᱤ ᱱᱤᱛᱚᱝ ᱟᱵᱚᱨᱮᱱ ᱢᱤᱫᱴᱟᱝ ᱮ ᱢᱩᱠᱷᱭᱚᱢᱚᱱᱛᱨᱤᱭᱮᱱᱟ, ᱦᱮᱸ ᱪᱮ ᱵᱟᱝ? ᱟᱞᱮ ᱥᱩᱨ ᱨᱤᱱᱤᱡ ᱠᱟᱱᱟᱭ ᱩᱱᱤ ᱫᱚ, ᱟᱞᱮ ᱯᱮᱲᱟ ᱦᱚᱲ ᱠᱟᱱ ᱜᱮᱭᱟᱭ, ᱢᱳᱦᱚᱱ ᱢᱟᱹᱡᱷᱤ᱾ ᱦᱳᱭ, ᱢᱳᱦᱚᱱ ᱢᱟᱹᱡᱷᱤ᱾ ᱟᱞᱮ ᱯᱮᱲᱟ ᱦᱚᱲ ᱠᱟᱱ ᱜᱮᱭᱟᱭ ᱟᱨ ᱚᱲᱟᱜ, ᱢᱟᱱᱮ, ᱟᱹᱛᱩ ᱥᱩᱨ ᱨᱤᱱᱤᱡ ᱠᱟᱱ ᱜᱮᱭᱟᱭ, ᱢᱩᱠᱷᱭᱚᱢᱚᱱᱛᱨᱤᱭᱮᱱᱟᱭ᱾ ᱟᱡᱟᱜ ᱦᱚᱸ ᱢᱤᱫᱴᱟᱝ ᱩᱭᱦᱟᱹᱨ ᱪᱤᱱᱛᱟ ᱵᱟᱭ ᱦᱤᱡᱩᱜ ᱠᱟᱱᱟ᱾ ᱟᱫᱚ ᱱᱩᱠᱩ ᱩᱱᱟᱹᱜ ᱫᱤᱱ ᱠᱷᱚᱱ ᱠᱚ ᱟᱱᱫᱳᱞᱚᱱᱮᱫ ᱛᱟᱦᱮᱸᱫ, ᱚᱱᱟ ᱟᱱᱫᱳᱞᱚᱱ ᱠᱚᱨᱮ ᱟᱡ ᱦᱚᱸᱭ ᱢᱮᱥᱟ ᱞᱮᱱ ᱜᱮᱭᱟ᱾ ᱦᱮᱸ ᱥᱮ, ᱠᱮᱣᱡᱷᱚᱨ ᱨᱮ ᱡᱟᱦᱟᱸ ᱟᱱᱫᱳᱞᱚᱱ ᱦᱩᱭ ᱞᱮᱱᱟ, ᱚᱱᱟ ᱟᱱᱫᱳᱞᱚᱱ ᱠᱚᱨᱮ ᱦᱚᱸᱭ ᱢᱮᱥᱟ ᱞᱮᱱ ᱜᱮᱭᱟ᱾ ᱮᱱᱛᱮ ᱨᱮᱦᱚᱸ ᱩᱱᱤ ᱵᱟᱭ ᱩᱭᱦᱟᱹᱨᱮᱜᱼᱟ ᱫᱚ ᱱᱚᱰᱮ ᱵᱤᱫᱷᱟᱱ ᱥᱚᱵᱷᱟ ᱨᱮ ᱯᱟᱨᱤᱛ ᱠᱟᱛᱮᱫ ᱤᱧ ᱠᱮᱱᱫᱨᱚ ᱥᱚᱨᱠᱟᱨᱤᱧ ᱵᱷᱮᱡᱟ ᱟᱭᱟ, ᱩᱱᱤ ᱢᱟᱱᱭᱚᱛᱟᱭ ᱮᱢᱟᱢ ᱢᱮᱱᱛᱮ᱾ ᱵᱟᱭ ᱩᱭᱦᱟᱹᱨᱮᱜᱼᱟ᱾ ᱟᱫᱚ ᱚᱱᱟ ᱛᱮᱞᱮ ᱢᱮᱱᱮᱜᱼᱟ, ᱱᱤᱭᱟᱹ ᱫᱷᱟᱣ ᱡᱟᱦᱟᱸ ᱡᱚᱱᱚᱜᱚᱬᱚᱱᱟ ᱦᱩᱭᱩᱜᱼᱟ, ᱡᱚᱱᱚᱜᱚᱬᱚᱱᱟ ᱨᱮ ᱠᱚᱢ ᱥᱮ ᱠᱚᱢ 2-3 ᱠᱳᱴᱤ ᱦᱚᱲ ᱡᱩᱫᱤ ᱵᱚ ᱚᱞ ᱠᱮᱭᱟ, ᱮᱱᱠᱷᱟᱱ ᱢᱳᱦᱚᱱᱟᱜ ᱵᱚᱦᱚᱜ ᱠᱷᱟᱨᱟᱯ ᱩᱛᱟᱹᱨᱚᱜᱼᱟ᱾ ᱦᱳᱭ, ᱠᱷᱟᱨᱟᱯ ᱩᱛᱟᱹᱨᱚᱜᱼᱟ᱾ ᱟᱨᱮ, ᱱᱩᱱᱟᱹᱜ ᱦᱚᱲ ᱢᱮᱱᱟᱜ ᱠᱚᱣᱟ, ᱡᱩᱫᱤ ᱵᱟᱹᱧ ᱯᱟᱨᱤᱛ ᱠᱟᱛᱮ ᱵᱟᱹᱧ ᱵᱷᱮᱡᱟᱭᱟ, ᱵᱷᱳᱴ ᱡᱩᱫᱤ ᱵᱟᱠᱚ ᱮᱢᱟ ᱠᱟᱫᱤᱧᱟ, ᱥᱚᱢᱟᱡᱽ ᱠᱷᱚᱱ ᱠᱚ ᱵᱟᱨᱚᱱ ᱟᱠᱟᱫᱤᱧ ᱠᱷᱟᱱ ᱤᱧᱟᱹᱜ ᱚᱵᱚᱥᱛᱟ ᱪᱮᱫ ᱦᱩᱭᱩᱜᱼᱟ? ᱛᱟᱯᱚᱨᱮ ᱱᱤᱭᱟᱹ ᱜᱮ ᱛᱟᱵᱚ ᱢᱤᱫᱴᱟᱝ ᱛᱟᱠ ᱧᱟᱢᱚᱜ ᱠᱟᱱᱟ, ᱡᱚᱱᱚᱜᱚᱬᱚᱱᱟ ᱡᱮᱦᱮᱛᱩ ᱦᱤᱡᱩᱜ ᱠᱟᱱᱟ᱾ ᱦᱳᱭ᱾ ᱡᱚᱱᱚᱜᱚᱬᱚᱱᱟ ᱨᱮᱫᱚ ᱟᱠᱚ ᱠᱚ ᱵᱟᱲᱟᱭ ᱫᱟᱲᱮᱭᱟᱜᱼᱟ ᱛᱚ ᱦᱚᱲ ᱛᱤᱱᱟᱹᱜ ᱢᱮᱱᱟᱜ ᱠᱚᱣᱟ᱾ ᱦᱚᱲ ᱛᱤᱱᱟᱹᱜ ᱢᱮᱱᱟᱜ ᱠᱚᱣᱟ᱾ ᱫᱤᱞᱞᱤ ᱦᱚᱲ ᱛᱤᱱᱟᱹᱜ ᱢᱮᱱᱟᱜ ᱠᱚᱣᱟ, ᱱᱩᱠᱩ ᱦᱚᱲ ᱛᱤᱱᱟᱹᱜ ᱢᱮᱱᱟᱜ ᱠᱚᱣᱟ, ᱦᱟᱹᱱᱠᱩ ᱛᱤᱱᱟᱹᱜ ᱠᱚᱣᱟ, ᱱᱤᱭᱟᱹ ᱜᱮ ᱢᱤᱫᱴᱟᱝ ᱪᱟᱱᱥ ᱢᱮᱱᱟᱜᱼᱟ᱾ ᱪᱟᱱᱥ ᱢᱮᱱᱟᱜᱼᱟ᱾ ᱟᱨ ᱢᱤᱫ ᱫᱷᱟᱣ ᱪᱟᱱᱥ, ᱱᱚᱣᱟ ᱪᱟᱱᱥ ᱛᱤᱥ ᱪᱚ ᱧᱟᱢᱚᱜᱼᱟ, ᱟᱫᱚ ᱟᱨ 10 ᱥᱟᱞ ᱵᱟᱫ ᱨᱮ᱾ ᱟᱫᱚ ᱦᱳᱭ, ᱡᱩᱫᱤ ᱱᱚᱣᱟ ᱦᱚᱲ ᱧᱮᱞ ᱠᱟᱛᱮ, ᱱᱩᱱᱟᱹᱜ ᱦᱚᱲ ᱠᱚ ᱚᱞᱟ, ᱚᱱᱟ ᱧᱮᱞ ᱠᱟᱛᱮ ᱢᱤᱫᱴᱟᱝ ᱵᱚᱛᱚᱨ ᱵᱚᱞᱚᱣᱟᱭᱟ᱾ ᱦᱮᱸ ᱡᱮ, ᱵᱟᱠᱚ ᱮᱢᱟ ᱟᱠᱟᱫᱤᱧ ᱠᱷᱟᱱ ᱵᱚᱦᱚᱜ ᱛᱤᱧ ᱠᱚ ᱠᱷᱟᱨᱟᱯᱟ᱾ ᱦᱮᱸ ᱡᱮ ᱵᱟᱝ? ᱟᱨ ᱡᱩᱫᱤ ᱵᱟᱭ ᱮᱢᱟ ᱟᱠᱟᱫ ᱵᱚᱱ ᱠᱷᱟᱱ ᱫᱚ, ᱢᱟᱱᱮ ᱟᱹᱛᱩ ᱟᱹᱛᱩ ᱨᱮ ᱯᱨᱚᱪᱟᱨ ᱦᱚᱸ ᱵᱟᱵᱚ ᱯᱨᱚᱪᱟᱨ ᱦᱚᱪᱚᱣᱟᱭᱟ᱾ ᱱᱚᱣᱟ ᱫᱚ ᱴᱷᱟᱹᱣᱠᱟᱹ ᱜᱮᱭᱟ᱾ ᱟᱹᱛᱩ ᱟᱹᱛᱩ ᱜᱮᱛᱚ ᱵᱟᱵᱚ ᱵᱚᱞᱚ ᱦᱚᱪᱚᱣᱟᱭᱟ᱾ ᱟᱨ ᱡᱟᱦᱟᱸ ᱛᱤᱨᱮ ᱤᱞᱮᱠᱥᱚᱱ ᱦᱩᱭᱩᱜᱼᱟ ᱱᱟᱦᱟᱜ, ᱦᱤᱡᱩᱜ ᱫᱷᱟᱣ ᱟᱨ ᱢᱤᱫ ᱫᱷᱟᱣ, ᱩᱱ ᱜᱷᱟᱹᱲᱤᱡ ᱟᱹᱛᱩ ᱟᱹᱛᱩ ᱜᱮ ᱵᱟᱵᱚ ᱵᱚᱞᱚ ᱦᱚᱪᱚᱣᱟᱭᱟ᱾ ᱢᱟᱱᱮ ᱩᱱᱟᱹᱜ ᱟᱱᱫᱳᱞᱚᱱ ᱦᱩᱭᱱᱟ, ᱟᱡ ᱦᱚᱸ ᱟᱱᱫᱳᱞᱚᱱ ᱨᱮ ᱢᱮᱥᱟᱭᱮᱱᱟᱭ, ᱮᱱ ᱨᱮᱦᱚᱸ ᱟᱡᱟᱜ ᱢᱤᱫᱴᱟᱝ, ᱢᱟᱱᱮ ᱫᱟᱭᱤᱛᱛᱚᱭ ᱦᱤᱲᱤᱧ ᱠᱮᱜᱼᱟ᱾ ᱦᱳᱭ, ᱥᱟᱱᱛᱟᱲ ᱦᱚᱲ ᱠᱟᱛᱮᱫ᱾ ᱟᱫᱚ ᱱᱚᱣᱟ ᱡᱚᱱᱚᱜᱚᱬᱚᱱᱟ ᱦᱩᱭᱩᱜ ᱢᱟ, ᱟᱨ ᱡᱩᱫᱤ ᱱᱚᱣᱟ ᱛᱟᱭᱚᱢ ᱦᱚᱸ ᱩᱱᱤ ᱵᱟᱭ ᱮᱢᱚᱜ ᱠᱟᱱ ᱠᱷᱟᱱ, ᱚᱱᱟ ᱠᱟᱹᱢᱤ ᱦᱚᱨᱟ ᱵᱚ ᱢᱟᱲᱟᱝ ᱥᱮᱫᱟ, ᱦᱮᱸ ᱥᱮ ᱵᱟᱝ? ᱟᱫᱚ ᱚᱱᱟᱛᱮ ᱢᱮᱱᱚᱜᱚᱜ ᱠᱟᱱᱟ, ᱥᱚᱨᱠᱟᱨ ᱢᱤᱫᱴᱟᱝ ᱯᱨᱮᱥᱚᱨ ᱛᱮ ᱦᱤᱡᱩᱜᱼᱟ, ᱚᱱᱟ ᱞᱟᱹᱜᱤᱫ ᱦᱚᱸ ᱟᱵᱚ ᱵᱚ ᱚᱞᱟ ᱵᱟᱫᱽᱫᱷᱚ ᱠᱟᱛᱮᱫ, ᱦᱮᱸ ᱪᱮ? ᱵᱟᱫᱽᱫᱷᱚ ᱠᱟᱛᱮᱫ᱾ ᱟᱨ ᱟᱵᱚ ᱫᱚ ᱦᱤᱱᱫᱩ ᱫᱚᱵᱚ ᱵᱟᱝ ᱠᱟᱱᱟ, ᱪᱮ ᱠᱷᱨᱤᱥᱴᱤᱭᱟᱱ ᱦᱚᱸᱵᱚ ᱵᱟᱝ ᱠᱟᱱᱟ, ᱪᱮ ᱢᱩᱥᱞᱤᱢ ᱦᱚᱸᱵᱚ ᱵᱟᱝ ᱠᱟᱱᱟ, ᱦᱮᱸ ᱪᱮ? ᱟᱵᱚ ᱫᱚ ᱟᱵᱚ ᱫᱚ ᱮᱴᱟᱜ ᱫᱷᱚᱨᱚᱢ ᱦᱚᱲ ᱫᱚᱵᱚ ᱵᱟᱝ ᱠᱟᱱᱟ, ᱦᱮᱸ ᱪᱮ ᱵᱟᱝ? ᱟᱵᱚ ᱢᱟᱜ ᱢᱚᱬᱮ ᱨᱮ ᱰᱟᱹᱝᱨᱤ ᱵᱚ ᱵᱚᱸᱜᱟᱭᱮᱫ ᱠᱚᱣᱟ, ᱪᱮᱫ ᱦᱤᱱᱫᱩ ᱰᱟᱹᱝᱨᱤ ᱠᱚ ᱵᱚᱸᱜᱟᱭᱮᱫ ᱠᱚᱣᱟ? ᱵᱚᱸᱜᱟᱭᱮᱫ ᱠᱚᱣᱟ ᱵᱚ ᱪᱮ ᱵᱟᱝ ᱢᱟᱜ ᱢᱚᱬᱮ ᱨᱮ? ᱥᱩᱠᱨᱤ ᱵᱚ ᱵᱚᱸᱜᱟᱭᱮᱫ ᱠᱚᱣᱟ, ᱦᱮᱸ ᱪᱮ? ᱜᱚᱲᱟ ᱵᱚᱸᱜᱟ ᱨᱮ ᱵᱷᱤᱰᱤ ᱠᱚᱵᱚ ᱵᱚᱸᱜᱟᱭᱮᱫ ᱠᱚᱣᱟ, ᱩᱱᱠᱩ ᱠᱷᱨᱤᱥᱴᱤᱭᱟᱱ ᱠᱚ ᱯᱟᱞᱮ ᱩᱱᱠᱩ ᱡᱚᱢ ᱵᱟᱠᱚ ᱡᱚᱢ ᱠᱚᱣᱟ, ᱵᱟᱠᱚ ᱡᱚᱢ ᱠᱚᱣᱟ ᱪᱮ? ᱦᱮᱸ, ᱟᱵᱚ ᱫᱚ ᱡᱮᱛᱮ ᱵᱚ ᱵᱚᱸᱜᱟᱭᱮᱫ ᱠᱚᱣᱟ᱾ ᱦᱳᱭ, ᱟᱵᱚ ᱫᱚ ᱡᱮᱛᱮ ᱵᱚ ᱵᱚᱸᱜᱟᱭᱮᱫ ᱠᱚᱣᱟ, ᱮᱱᱠᱷᱟᱱ ᱪᱤᱞᱤ ᱦᱚᱸ ᱵᱚ ᱵᱟᱝ ᱠᱟᱱᱟ᱾ ᱟᱵᱚᱣᱟᱜ ᱡᱮ ᱱᱚᱣᱟ ᱠᱟᱹᱢᱤ ᱦᱚᱨᱟ ᱛᱟᱵᱚ, ᱦᱮᱸ ᱪᱮ, ᱵᱚᱸᱜᱟ ᱵᱩᱨᱩ ᱠᱚ ᱪᱮ ᱟᱹᱨᱤᱪᱟᱹᱞᱤ ᱠᱚ, ᱱᱚᱣᱟ ᱠᱚᱜᱮ ᱞᱟᱹᱭᱮᱫᱼᱟᱭ, ᱟᱢ ᱫᱚ ᱚᱠᱟ ᱫᱷᱚᱨᱚᱢ ᱨᱮᱱ ᱦᱚᱸᱢ ᱵᱟᱝ ᱠᱟᱱᱟ᱾ ᱦᱮᱸ ᱪᱮ? ᱟᱨ ᱠᱟᱹᱡ ᱵᱮᱥ ᱞᱮᱠᱟ ᱵᱚᱱ ᱧᱮᱞᱮᱫ ᱠᱷᱟᱱ ᱵᱟᱲᱟᱭᱚᱜ ᱠᱟᱱᱟ ᱟᱵᱚ ᱫᱚ ᱥᱟᱨᱱᱟ ᱫᱷᱚᱨᱚᱢ ᱨᱮᱱ ᱠᱟᱱᱟ ᱵᱚ᱾ ᱟᱫᱚ ᱚᱱᱟᱛᱮ ᱟᱵᱚ ᱫᱚ ᱦᱤᱱᱫᱩ ᱨᱮᱦᱚᱸ ᱵᱟᱵᱚ ᱚᱞᱚᱜᱼᱟ, ᱠᱷᱨᱤᱥᱴᱤᱭᱟᱱ ᱨᱮᱦᱚᱸ ᱵᱟᱵᱚ ᱚᱞᱚᱜᱼᱟ, ᱟᱵᱚ ᱫᱚ ᱟᱵᱚᱣᱟᱜ ᱥᱟᱨᱱᱟ ᱫᱷᱚᱨᱚᱢ ᱜᱮᱵᱚ ᱚᱞᱟ᱾ ᱦᱳᱭ᱾ ᱟᱫᱚ ᱢᱟᱱᱮ ᱟᱹᱛᱩ ᱟᱹᱛᱩ ᱡᱚ ᱫᱩᱲᱩᱵ ᱞᱮ ᱢᱮᱱᱮᱜᱼᱟ, ᱱᱚᱜᱼᱚᱭ ᱱᱟ ᱠᱚᱜᱮ ᱞᱮ ᱞᱟᱹᱭ ᱟᱠᱚ ᱠᱟᱱᱟ᱾ ᱵᱩᱡᱷᱟᱹᱣ ᱪᱮ? ᱱᱚᱣᱟ ᱠᱚᱜᱮ ᱞᱮ ᱞᱟᱹᱭ ᱟᱠᱟᱱᱟ᱾ ᱟᱫᱚ ᱫᱩᱲᱩᱵ ᱫᱩᱲᱩᱵ ᱛᱮ ᱯᱟᱪᱷᱮ ᱯᱮ ᱟᱹᱲᱤᱥᱚᱜ ᱠᱟᱱᱟ, ᱡᱮᱦᱮᱛᱩ ᱱᱚᱰᱮ ᱯᱟᱹᱨᱠᱟᱹᱣ ᱵᱟᱹᱱᱩᱜᱼᱟ ᱫᱩᱲᱩᱵ ᱨᱮᱱᱟᱜ᱾ ᱟᱸᱡᱚᱢ ᱞᱚᱜᱚᱱ ᱞᱮᱠᱷᱟᱱ ᱪᱤᱠᱟᱹ ᱞᱮ ᱟᱹᱲᱤᱥᱚᱜᱼᱟ? ᱵᱟᱞᱮ ᱟᱸᱡᱚᱢ᱾ ᱦᱳᱭ, ᱪᱮᱠᱟᱛᱮ ᱟᱞᱮ ᱞᱮ ᱧᱮᱞ ᱠᱚᱣᱟ ᱟᱹᱰᱤᱜᱟᱱ ᱟᱹᱛᱩ ᱨᱮ 30 ᱢᱤᱱᱤᱴ ᱪᱮ ᱜᱷᱚᱱᱴᱮ ᱜᱟᱱ ᱠᱚ ᱫᱩᱲᱩᱵ ᱠᱚᱜᱼᱟ ᱪᱮ ᱵᱟᱝ, ᱮᱠᱫᱚᱢ ᱠᱚ ᱟᱹᱲᱤᱥᱚᱜᱼᱟ, ᱟᱠᱚ ᱟᱠᱚ ᱵᱷᱤᱛᱤᱨ ᱨᱮᱜᱮ ᱠᱚ ᱜᱟᱞᱢᱟᱨᱟᱣᱟ ᱟᱨ ᱨᱚᱲ ᱜᱮ ᱵᱟᱠᱚ ᱟᱸᱡᱚᱢᱟ᱾ ᱦᱳᱭ, ᱦᱳᱭ, ᱵᱟᱠᱚ ᱟᱸᱡᱚᱢᱟ, ᱯᱩᱨᱟᱹ ᱟᱠᱚ ᱟᱠᱚ ᱵᱷᱤᱛᱤᱨ ᱨᱮᱜᱮ ᱠᱚ ᱜᱟᱞᱢᱟᱨᱟᱣᱟ᱾ ᱟᱨ ᱱᱚᱛᱮ ᱟᱢ ᱨᱚᱲ ᱜᱤᱰᱤ ᱨᱚᱲ ᱢᱮ᱾ ᱦᱳᱭ, ᱟᱫᱚ ᱚᱱᱟ ᱵᱮᱥ ᱵᱟᱭ ᱵᱩᱡᱷᱟᱹᱜᱼᱟ ᱨᱚᱲ ᱦᱚᱸ, ᱦᱮᱸ ᱪᱮ? ᱟᱫᱚ ᱢᱟᱱᱮ ᱵᱟᱯᱮ ᱟᱹᱲᱤᱥᱚᱜ ᱠᱟᱱᱟ ᱛᱚ? ᱟᱨ ᱢᱤᱢᱤᱫᱴᱟᱝ ᱟᱹᱛᱩ ᱨᱮᱞᱮ ᱧᱮᱞ ᱟᱠᱟᱫ ᱠᱚᱣᱟ, ᱡᱟᱦᱟᱸ ᱨᱮᱠᱚ ᱫᱩᱲᱩᱵ ᱯᱟᱹᱨᱠᱟᱹᱣ ᱟᱠᱟᱱᱟ, ᱡᱟᱦᱟᱸ ᱟᱹᱛᱩ ᱠᱚᱨᱮ ᱵᱟᱨᱚᱢᱵᱟᱨ ᱱᱚᱝᱠᱟ ᱞᱮ ᱫᱩᱲᱩᱵ ᱟᱠᱟᱱᱟ, ᱫᱩᱲᱩᱵ ᱯᱟᱹᱨᱠᱟᱹᱣ ᱟᱠᱟᱱᱟ ᱠᱚ, ᱚᱱᱟ ᱟᱹᱛᱩ ᱠᱚᱨᱮ ᱫᱚ ᱫᱚᱢᱮ ᱠᱚ ᱨᱟᱹᱥᱠᱟᱹᱜᱼᱟ᱾ ᱵᱟᱲᱟᱭ ᱠᱟᱜ ᱯᱮ ᱪᱮᱫ ᱞᱟᱹᱜᱤᱫ? ᱟᱹᱛᱩ ᱨᱮ ᱫᱩᱲᱩᱵ ᱮᱱᱠᱷᱟᱱ ᱠᱚ ᱨᱟᱹᱥᱠᱟᱹᱜᱼᱟ ᱟᱨ ᱠᱚ ᱡᱟᱣᱨᱟᱜᱼᱟ ᱟᱹᱰᱤ ᱞᱚᱜᱚᱱ ᱜᱮ᱾ ᱩᱱᱠᱩ ᱠᱚ ᱩᱭᱦᱟᱹᱨᱟ ᱫᱚ ᱟᱞᱮ ᱱᱟᱣᱟ ᱠᱟᱛᱷᱟ ᱪᱮᱫᱚᱜ ᱞᱟᱹᱜᱤᱫ ᱞᱮ ᱧᱟᱢᱟ, ᱵᱩᱡᱷᱟᱹᱣ ᱪᱮ? ᱱᱟᱣᱟ ᱡᱤᱱᱤᱥ ᱨᱮᱱᱟᱜ ᱡᱩᱫᱤ ᱱᱩᱠᱩ ᱠᱚ ᱦᱤᱡᱩᱜ ᱠᱟᱱᱟ, ᱮᱱᱠᱷᱟᱱ ᱱᱟᱣᱟ ᱡᱤᱱᱤᱥ ᱨᱮᱱᱟᱜ ᱪᱮᱫ ᱪᱚᱠᱚ ᱞᱟᱹᱭ ᱟᱞᱮᱭᱟ, ᱚᱱᱟᱛᱮ ᱩᱱᱠᱩ ᱫᱚᱠᱚ ᱨᱟᱹᱥᱠᱟᱹᱜᱼᱟ᱾ ᱟᱨ ᱛᱤᱱᱟᱹᱜ ᱜᱟᱱ ᱟᱹᱛᱩ ᱨᱮᱫᱚ ᱠᱚ ᱟᱹᱲᱤᱥᱚᱜᱼᱟ, ᱚᱱᱠᱟ ᱵᱟᱯᱮ ᱟᱹᱲᱤᱥᱚᱜ ᱠᱟᱱᱟ ᱛᱚ? ᱵᱤᱞᱠᱩᱞ, ᱮᱱᱠᱷᱟᱱ ᱫᱚᱵᱚ ᱜᱟᱞᱢᱟᱨᱟᱜᱼᱟ᱾ ᱟᱨ ᱡᱩᱫᱤ ᱟᱹᱲᱤᱥᱚᱜ ᱠᱟᱱᱟ ᱯᱮ, ᱮᱱᱠᱷᱟᱱ ᱫᱚ ᱠᱚᱢ ᱥᱚᱢ ᱜᱟᱞᱢᱟᱨᱟᱣ ᱠᱟᱛᱮ ᱵᱚ ᱪᱟᱵᱟᱭᱟ᱾ ᱦᱳᱭ, ᱟᱫᱚ ᱟᱞᱮ ᱪᱮᱫ ᱞᱟᱹᱜᱤᱫ ᱞᱮ ᱢᱮᱱᱮᱜᱼᱟ ᱫᱩᱲᱩᱵ, ᱦᱮᱸ ᱥᱮ? ᱛᱮᱦᱮᱧ ᱩᱱᱟᱹᱜ, ᱢᱟᱱᱮ, ᱛᱮᱦᱮᱧ ᱡᱚ ᱠᱚᱲᱟ ᱠᱩᱲᱤ ᱟᱛᱮ ᱫᱩᱲᱩᱵ ᱪᱮᱫᱟᱜ ᱞᱮ ᱢᱮᱱᱮᱜᱼᱟ? ᱟᱹᱰᱤ ᱡᱚᱨᱩᱨᱤᱭᱟ ᱠᱟᱱᱟ᱾ ᱟᱯᱮ, ᱢᱟᱱᱮ, ᱢᱤᱫᱴᱟᱝ ᱠᱚ ᱢᱮᱱᱟ ᱩᱲᱤᱭᱟᱹ ᱛᱮ, ᱦᱮᱸ ᱪᱮ? ᱨᱩᱪᱩ ᱱᱚ ᱨᱩᱪᱩ ᱠᱷᱟᱣ ᱯᱤᱛᱟ᱾ ᱪᱮᱫ ᱞᱟᱹᱜᱤᱫ? ᱨᱟᱱ ᱞᱟᱹᱜᱤᱫ ᱮ ᱠᱟᱹᱢᱤᱭᱟ᱾ ᱟᱨ ᱢᱟᱱᱮ ᱵᱩᱡᱷᱟᱹᱣ ᱱᱚ ᱵᱩᱡᱷᱟᱹᱣ ᱯᱚᱲᱦᱚ ᱜᱤᱛᱟ, ᱢᱟᱱᱮ ᱜᱤᱛᱟ ᱫᱚ ᱯᱟᱲᱦᱟᱣ ᱯᱮᱜᱮ, ᱵᱩᱡᱷᱟᱹᱣ ᱨᱮᱦᱚᱸ ᱯᱮ ᱵᱟᱝ ᱨᱮᱦᱚᱸ ᱯᱮ᱾ ᱚᱱᱠᱟ ᱜᱮ ᱱᱤᱛᱚᱝ ᱟᱯᱮ ᱯᱮ ᱟᱹᱲᱤᱥᱚᱜ ᱨᱮᱦᱚᱸ ᱫᱩᱲᱩᱵ ᱫᱚ ᱫᱩᱲᱩᱵ ᱯᱮᱜᱮ, ᱵᱩᱡᱷᱟᱹᱣ ᱪᱮ? ᱡᱟᱦᱟᱱᱟᱜ ᱵᱮᱥ ᱵᱟᱭ ᱵᱩᱡᱷᱟᱹᱣ ᱨᱮᱦᱚᱸ ᱟᱯᱮ ᱫᱚ ᱫᱩᱲᱩᱵ ᱯᱮᱜᱮ᱾ ᱱᱤᱛᱚᱜ ᱡᱚᱨᱩᱨᱤ ᱟᱠᱟᱱᱟ ᱪᱮᱫᱟᱜ? ᱟᱞᱮ ᱞᱮ ᱧᱮᱞᱮᱜᱼᱟ ᱟᱹᱛᱩ ᱟᱹᱛᱩ ᱨᱮ ᱟᱨ ᱥᱟᱱᱛᱟᱲ ᱥᱟᱱᱛᱟᱲ ᱞᱮᱠᱟ ᱠᱟᱛᱮ ᱵᱟᱹᱱᱩᱜ ᱟᱠᱟᱫ ᱠᱚᱣᱟ᱾ ᱠᱷᱟᱹᱞᱤ ᱥᱟᱱᱛᱟᱲ ᱥᱩᱢᱩᱝ ᱫᱚ ᱵᱟᱝᱜᱮ, ᱟᱹᱫᱤᱵᱟᱹᱥᱤ ᱦᱚᱸ ᱟᱹᱫᱤᱵᱟᱹᱥᱤ ᱞᱮᱠᱟ ᱠᱟᱛᱮ ᱵᱟᱹᱱᱩᱜ ᱟᱠᱟᱫ ᱠᱚᱣᱟ᱾ ᱱᱤᱛᱚᱝ ᱟᱠᱚ ᱵᱷᱤᱛᱤᱨ ᱨᱮ ᱟᱹᱰᱤᱜᱟᱱ ᱦᱚᱲ ᱠᱚ ᱠᱷᱨᱤᱥᱴᱤᱭᱟᱱ ᱪᱟᱵᱟᱭᱮᱱᱟ, ᱟᱠᱚ ᱵᱷᱤᱛᱤᱨ ᱨᱮ ᱟᱹᱰᱤᱜᱟᱱ ᱦᱚᱲ ᱚᱲᱟᱜ ᱚᱲᱟᱜ ᱨᱮ ᱦᱤᱱᱫᱩ ᱵᱚᱸᱜᱟ ᱵᱩᱨᱩ ᱠᱚᱠᱚ ᱥᱟᱢᱵᱟᱣ ᱠᱮᱫ ᱠᱚᱜᱮᱭᱟ᱾ ᱟᱠᱚᱣᱟᱜ ᱡᱚ ᱢᱟᱹᱡᱷᱤ ᱟᱹᱨᱤ ᱵᱮᱵᱚᱥᱛᱷᱟ ᱛᱟᱦᱮᱸ ᱠᱟᱱᱟ, ᱚᱱᱟ ᱢᱟᱹᱡᱷᱤ ᱟᱹᱨᱤ ᱵᱮᱵᱚᱥᱛᱷᱟ ᱦᱚᱸ ᱵᱟᱠᱚ ᱢᱟᱱᱟᱣ ᱵᱟᱛᱟᱣᱮᱜᱼᱟ᱾ ᱢᱟᱹᱡᱷᱤ ᱦᱚᱸ ᱵᱟᱠᱚ ᱢᱟᱱᱟᱣᱮ ᱠᱟᱱᱟ, ᱢᱟᱹᱡᱷᱤᱭᱟᱜ ᱠᱟᱛᱷᱟ ᱦᱚᱸ ᱵᱟᱠᱚ ᱟᱸᱡᱚᱢᱮᱜᱼᱟ, ᱦᱚᱲ ᱢᱟᱹᱡᱷᱤ ᱞᱟᱹᱜᱤᱫ ᱨᱮᱵᱮᱱ ᱦᱚᱸ ᱵᱟᱠᱚ ᱨᱮᱵᱮᱱ ᱠᱟᱱᱟ᱾ ᱱᱤᱛᱚᱝ ᱟᱹᱛᱩ ᱟᱹᱛᱩ ᱨᱮ ᱱᱚᱣᱟ ᱧᱮᱞᱚᱜ ᱠᱟᱱᱟ᱾ ᱫᱷᱚᱨᱚᱢ ᱵᱟᱦᱨᱮ ᱨᱮᱱᱟᱝ ᱠᱟᱹᱢᱤ ᱟᱹᱛᱩ ᱟᱹᱛᱩ ᱨᱮ ᱥᱚᱲᱚ ᱵᱚᱞᱚᱭᱮᱱᱟ᱾ ᱦᱮᱸ ᱪᱮ? ᱮᱱᱮᱡ ᱥᱮᱨᱮᱧ ᱠᱚᱠᱚ ᱦᱤᱲᱤᱧ ᱠᱮᱜᱼᱟ᱾ ᱱᱤᱛᱚᱝ ᱫᱚᱝ ᱠᱚ ᱨᱩᱭᱮᱫ ᱠᱷᱟᱱ ᱮᱱᱮᱡ ᱠᱟᱱᱟ ᱠᱚ ᱵᱷᱮᱜᱟᱨ ᱜᱮ᱾ ᱵᱩᱡᱷᱟᱹᱣ ᱪᱮ? ᱛᱩᱢᱫᱟᱹᱜ ᱨᱩ ᱠᱚᱦᱚᱸ ᱠᱚ ᱦᱤᱲᱤᱧ ᱠᱮᱜᱼᱟ, ᱰᱤᱡᱮ ᱛᱮᱠᱚ ᱮᱱᱮᱡ ᱠᱟᱱᱟ᱾ ᱚᱱᱟ ᱞᱩᱦᱩᱠ ᱦᱚᱸ ᱵᱷᱮᱜᱟᱨ ᱜᱮᱭᱟ᱾ ᱦᱳᱭ, ᱱᱤᱛᱚᱝ ᱞᱮ ᱞᱟᱹᱭᱮᱜᱼᱟ, ᱢᱟᱱᱮ ᱟᱵᱚᱨᱤᱱ ᱥᱟᱱᱛᱟᱲ ᱠᱚ ᱫᱤᱥᱟᱹ ᱦᱚᱨᱟ ᱟᱠᱟᱱᱟ ᱠᱚ᱾ ᱠᱷᱟᱹᱞᱤ ᱧᱮᱞᱚᱜ ᱠᱟᱱᱟ ᱵᱚ ᱵᱮᱥ ᱵᱮᱥ, ᱪᱮᱫ ᱞᱮᱠᱟᱨᱮ ᱡᱷᱟᱹᱞᱟᱜ ᱵᱚ ᱵᱟᱸᱫᱮ ᱟᱠᱟᱫ, ᱠᱟᱪᱟ ᱵᱚ ᱫᱷᱩᱛᱤ ᱟᱠᱟᱫ, ᱪᱤᱠᱟᱹᱬ ᱪᱤᱠᱟᱹᱬ ᱠᱚᱵᱚ ᱧᱮᱞᱮᱫ ᱵᱚᱱᱟ ᱠᱚ, ᱦᱮᱸ ᱪᱮ? ᱦᱳᱭ, ᱟᱹᱰᱤ ᱱᱟᱯᱟᱭ ᱠᱚ ᱧᱮᱞᱮᱫ ᱵᱚᱱᱟ᱾ ᱦᱚᱸ, ᱰᱤᱡᱮ ᱠᱚᱛᱮ ᱠᱚ ᱮᱱᱮᱡ ᱠᱟᱱ ᱨᱮᱦᱚᱸ ᱟᱹᱰᱤ ᱱᱟᱯᱟᱭ ᱠᱚ ᱞᱩᱦᱩᱠ ᱠᱟᱱᱟ, ᱢᱮᱱᱮᱫᱼᱟ ᱱᱚᱛᱮ ᱫᱚ ᱮᱱᱮᱡ ᱵᱟᱭ ᱜᱟᱱᱮᱫ ᱨᱮᱦᱚᱸ ᱜᱮ, ᱦᱮᱸ ᱪᱮ ᱵᱟᱝ? ᱵᱟᱹᱲᱤᱡ ᱮᱱᱮᱡ, ᱢᱟᱱᱮ ᱮᱱᱮᱡ ᱛᱟᱭ ᱵᱷᱩᱞ ᱮᱱᱮᱡ ᱮᱱᱮᱡ ᱠᱟᱱ ᱨᱮᱦᱚᱸ ᱜᱮ, ᱪᱮ ᱵᱟᱹᱲᱤᱡ ᱮᱱᱮᱡ ᱮᱱᱮᱡ ᱠᱟᱱ ᱨᱮᱦᱚᱸ ᱜᱮ, ᱩᱱᱤ ᱫᱚ ᱧᱮᱞᱮ ᱠᱟᱱᱟᱭ ᱵᱮᱥ ᱜᱮ, ᱟᱹᱰᱤ ᱱᱟᱯᱟᱭ ᱞᱩᱦᱩᱠᱮᱜᱼᱟ ᱥᱟᱯᱟᱵ ᱠᱟᱛᱮᱫ, ᱩᱱᱤ ᱫᱚᱭ ᱢᱮᱱᱟ, ᱢᱮᱱᱠᱷᱟᱱ ᱵᱷᱤᱛᱤᱨ ᱨᱮᱫᱚ ᱛᱟᱵᱚ ᱯᱩᱨᱟᱹ ᱠᱷᱚᱠᱞᱟ ᱪᱟᱵᱟ ᱟᱠᱟᱱᱟ, ᱵᱟᱲᱟᱭ ᱠᱟᱜ ᱯᱮ, ᱠᱷᱚᱠᱞᱟ ᱪᱟᱵᱟ ᱟᱠᱟᱱᱟ᱾ ᱪᱮᱫ ᱦᱚᱸ ᱵᱟᱹᱱᱩᱜᱼᱟ, ᱠᱷᱟᱹᱞᱤ ᱧᱩᱛᱩᱢ ᱜᱮ ᱥᱩᱢᱩᱝ ᱢᱮᱱᱟᱜᱼᱟ, ᱵᱟᱦᱨᱮ ᱠᱷᱚᱱ ᱪᱤᱠᱟᱹᱬ ᱜᱮ ᱧᱮᱞᱚᱜ ᱠᱟᱱᱟ, ᱟᱨ ᱪᱮᱫ ᱦᱚᱸ ᱵᱟᱹᱱᱩᱜᱼᱟ, ᱯᱩᱨᱟᱹ ᱠᱷᱚᱠᱞᱟ ᱪᱟᱵᱟ ᱟᱠᱟᱱᱟ᱾ ᱟᱫᱚ ᱚᱱᱟᱛᱮ ᱱᱚᱣᱟ ᱫᱩᱲᱩᱵ ᱫᱚ ᱫᱚᱨᱠᱟᱨ ᱠᱟᱱᱟ᱾ ᱚᱱᱟᱛᱮ ᱟᱞᱮ ᱞᱮ ᱜᱚᱴᱟ ᱞᱮ ᱫᱟᱬᱟᱱ ᱠᱟᱱᱟ ᱟᱹᱛᱩ ᱟᱹᱛᱩ, ᱱᱚᱣᱟ ᱪᱤᱨᱜᱟᱹᱞ ᱫᱩᱲᱩᱵ ᱫᱚ ᱫᱚᱨᱠᱟᱨ ᱠᱟᱱᱟ᱾ ᱟᱯᱮ ᱱᱩᱠᱩ ᱠᱷᱨᱤᱥᱴᱤᱭᱟᱱ ᱦᱚᱲ ᱠᱚ ᱧᱮᱞ ᱠᱚᱯᱮ, ᱩᱱᱠᱩ ᱨᱳᱵᱵᱟᱨ ᱠᱮ ᱨᱳᱵᱵᱟᱨ ᱠᱚ ᱫᱩᱲᱩᱵ ᱠᱟᱱᱟ, 8 ᱫᱤᱱ ᱨᱮ ᱢᱤᱫ ᱫᱷᱟᱣ, ᱨᱳᱵᱵᱟᱨ ᱠᱮ ᱨᱳᱵᱵᱟᱨ᱾ ᱩᱱᱠᱩ ᱪᱮᱫ ᱠᱚ ᱪᱟᱨᱪᱟᱭᱮᱜᱼᱟ? ᱟᱠᱚ ᱫᱷᱚᱨᱚᱢ ᱨᱮᱱᱟᱜ ᱠᱟᱛᱷᱟ ᱠᱚ ᱪᱟᱨᱪᱟᱭᱮᱜᱼᱟ, ᱟᱠᱚ ᱢᱟᱱᱮ ᱟᱠᱚ ᱪᱮᱛᱟᱱ ᱨᱮ ᱪᱮᱫ ᱟᱱᱟᱴ ᱦᱤᱡᱩᱜ ᱠᱟᱱᱟ ᱚᱱᱟ ᱦᱚᱸᱠᱚ ᱪᱟᱨᱪᱟᱭᱮᱜᱼᱟ, ᱟᱠᱚᱨᱮᱱ ᱜᱤᱫᱟᱹᱨ ᱚᱠᱟ ᱞᱮᱠᱟ ᱠᱚ ᱚᱞᱚᱜ ᱯᱟᱲᱦᱟᱜᱼᱟ ᱚᱱᱟ ᱦᱚᱸ ᱟᱠᱚ ᱠᱚ ᱪᱟᱨᱪᱟᱭᱟ, ᱦᱮᱸ ᱪᱮ? ᱟᱨᱦᱚᱸ ᱵᱚᱸᱜᱟ ᱵᱩᱨᱩ ᱨᱮᱱᱟᱜ ᱠᱟᱛᱷᱟ ᱠᱚ ᱪᱟᱨᱪᱟᱭᱟ, ᱚᱠᱚᱭ ᱨᱩᱣᱟᱹᱭᱮᱱᱟᱭ ᱩᱱᱤ ᱪᱮᱫ ᱞᱮᱠᱟ ᱠᱟᱛᱮ ᱯᱩᱭᱥᱟᱹ ᱯᱚᱛᱚᱨ ᱮᱢ ᱠᱟᱛᱮ ᱡᱮᱛᱮ ᱦᱚᱲ ᱵᱚ ᱜᱚᱲᱚᱣᱟᱭᱟ ᱚᱱᱟ ᱠᱟᱛᱷᱟ ᱠᱚᱦᱚᱸ ᱠᱚ ᱪᱟᱨᱪᱟᱭᱟ᱾ 8 ᱫᱤᱱ ᱨᱮ ᱢᱤᱫ ᱫᱷᱟᱣ, ᱵᱩᱡᱷᱟᱹᱣ ᱪᱮ? ᱟᱨ 8 ᱫᱤᱱ ᱨᱮ ᱢᱤᱫ ᱫᱷᱟᱣ ᱠᱚ ᱪᱟᱨᱪᱟᱭᱟ᱾ ᱢᱮᱱᱠᱷᱟᱱ ᱢᱩᱥᱞᱤᱢ ᱠᱚ, ᱢᱩᱥᱞᱤᱢ ᱦᱚᱲ ᱦᱚᱸ ᱧᱮᱞ ᱠᱚᱯᱮ, ᱩᱱᱠᱩ ᱥᱩᱠᱩᱨᱵᱟᱨ ᱠᱮ ᱥᱩᱠᱩᱨᱵᱟᱨ 8 ᱫᱤᱱ ᱨᱮ ᱢᱤᱫ ᱫᱷᱟᱣ ᱠᱚ ᱪᱟᱨᱪᱟᱭᱟ ᱠᱚ᱾ ᱚᱠᱟ ᱨᱮᱠᱚ ᱪᱟᱨᱪᱟᱭᱟ? ᱟᱠᱚᱣᱟᱜ ᱡᱚ ᱢᱚᱥᱡᱤᱫ ᱢᱮᱱᱟᱜ ᱟᱠᱟᱫ, ᱦᱮᱸ ᱪᱮ, ᱚᱸᱰᱮ ᱠᱚ ᱯᱨᱟᱨᱛᱷᱚᱱᱟ ᱧᱚᱜᱟ, ᱟᱞᱞᱟᱦ ᱟᱠᱵᱚᱨ ᱧᱚᱜᱟ ᱠᱚ ᱢᱤᱫ ᱰᱚᱸᱰᱮᱠ, ᱟᱨ ᱚᱸᱰᱮ ᱠᱚ ᱪᱟᱨᱪᱟᱭᱟ᱾ ᱟᱠᱚ ᱪᱮᱛᱟᱱ ᱨᱮ ᱢᱳᱫᱤ ᱥᱚᱨᱠᱟᱨ ᱪᱮᱫ ᱵᱤᱯᱚᱫ ᱮ ᱟᱹᱜᱩᱭᱮᱜᱼᱟ, ᱚᱱᱟ ᱠᱚ ᱪᱟᱨᱪᱟᱭᱟ᱾ ᱟᱠᱚᱣᱟᱜ ᱫᱷᱚᱨᱚᱢ ᱚᱠᱟ ᱞᱮᱠᱟ ᱢᱟᱲᱟᱝ ᱥᱮᱫ ᱞᱟᱦᱟᱜᱼᱟ, ᱟᱠᱚ ᱫᱷᱚᱨᱚᱢ ᱨᱮᱱ ᱚᱠᱚᱭ ᱨᱮᱸᱜᱮᱡ ᱦᱚᱲ ᱢᱮᱱᱟᱜ ᱟᱠᱟᱫᱮᱭᱟ, ᱩᱱᱤ ᱯᱩᱭᱥᱟᱹ ᱮᱢ ᱠᱟᱛᱮ ᱜᱚᱲᱚᱭ ᱟᱫᱮᱭᱟ ᱠᱚ ᱪᱮᱫ ᱞᱮᱠᱟ, ᱚᱱᱟ ᱠᱟᱛᱷᱟ ᱠᱚᱠᱚ ᱪᱟᱨᱪᱟᱭᱟ᱾ ᱢᱟᱱᱮ 8 ᱫᱤᱱ ᱨᱮ ᱢᱤᱫ ᱫᱷᱟᱣ, ᱥᱩᱠᱩᱨᱵᱟᱨ ᱠᱮ ᱥᱩᱠᱩᱨᱵᱟᱨ᱾ ᱵᱩᱡᱷᱟᱹᱣ ᱪᱮ? ᱚᱱᱠᱟ ᱜᱮ ᱦᱤᱱᱫᱩ ᱠᱚ ᱱᱤᱛᱚᱝ ᱯᱩᱨᱟᱹ ᱵᱷᱟᱜᱽᱵᱚᱛ ᱴᱩᱝᱜᱤ ᱠᱟᱛᱮᱫ ᱟᱹᱛᱩ ᱟᱹᱛᱩ ᱨᱮ ᱚᱱᱟ ᱯᱤᱸᱰᱟᱹ ᱠᱚᱠᱚ ᱵᱮᱱᱟᱣ ᱟᱠᱟᱫ ᱫᱚ, ᱚᱱᱟ ᱠᱚ ᱪᱟᱨᱪᱟᱭᱮᱫᱼᱟ, ᱵᱟᱲᱟᱭ ᱠᱟᱜ ᱯᱮ᱾ ᱜᱤᱛᱟ ᱵᱷᱟᱜᱽᱵᱚᱛ ᱠᱚ ᱪᱟᱨᱪᱟᱭᱮᱫᱼᱟ᱾ ᱢᱮᱱᱠᱷᱟᱱ ᱟᱵᱚ ᱫᱚ ᱢᱟᱱᱮ ᱚᱠᱟ ᱪᱟᱨᱪᱟᱭᱮᱫᱼᱟ? ᱢᱤᱫ ᱫᱤᱱ ᱱᱚᱝᱠᱟ ᱵᱚ ᱫᱩᱲᱩᱵ ᱠᱟᱱᱟ, ᱫᱩᱲᱩᱵ ᱠᱟᱛᱮ ᱵᱚ ᱪᱟᱨᱪᱟᱭᱮᱫᱼᱟ, ᱮᱱᱠᱷᱟᱱ ᱫᱚ ᱟᱵᱚᱣᱟᱜ ᱵᱟᱹᱭ ᱵᱟᱹᱭ ᱛᱮ ᱵᱟᱭ ᱠᱷᱚᱛᱚᱢᱚᱜ ᱠᱷᱟᱱ ᱪᱮᱫ ᱩᱱᱠᱩᱣᱟᱜ ᱠᱷᱚᱛᱚᱢᱚᱜ ᱛᱮ? ᱟᱵᱚᱣᱟᱜ ᱜᱮ ᱠᱷᱚᱛᱚᱢᱚᱜᱼᱟ᱾ ᱟᱵᱚ ᱵᱟᱵᱚ ᱪᱟᱨᱪᱟᱭᱮᱫᱼᱟ, ᱚᱱᱟᱛᱮ ᱟᱵᱚᱣᱟᱜ ᱠᱷᱚᱛᱚᱢᱚᱜ ᱠᱟᱱᱟ, ᱚᱱᱟᱛᱮ ᱱᱤᱛᱚᱝ ᱪᱟᱨᱪᱟ ᱫᱚ ᱫᱚᱨᱠᱟᱨ ᱠᱟᱱᱟ᱾ ᱵᱩᱡᱷᱟᱹᱣᱮᱫ ᱯᱮ ᱛᱚ? ᱚᱱᱟᱛᱮ ᱡᱟᱦᱟᱸ ᱛᱤᱱᱟᱹᱜ ᱯᱮ ᱟᱹᱲᱤᱥᱚᱜ ᱨᱮᱦᱚᱸ ᱜᱮ, ᱵᱩᱡᱷᱟᱹᱣ ᱵᱟᱯᱮ ᱵᱩᱡᱷᱟᱹᱣ, ᱫᱩᱲᱩᱵ ᱫᱚ ᱫᱚᱨᱠᱟᱨ ᱠᱟᱱ ᱜᱮᱭᱟ᱾ ᱫᱩᱲᱩᱵ ᱛᱮ ᱫᱤᱥᱚᱢ ᱪᱟᱞᱟᱜ ᱠᱟᱱᱟ, ᱵᱟᱲᱟᱭ ᱠᱟᱜ ᱯᱮ᱾ ᱫᱩᱲᱩᱵ ᱛᱮ ᱫᱤᱥᱚᱢ ᱪᱟᱞᱟᱜ ᱠᱟᱱᱟ, ᱯᱟᱹᱛᱭᱟᱹᱜ ᱟᱯᱮ ᱪᱮ ᱵᱟᱝ ᱜᱮ? ᱫᱩᱲᱩᱵ ᱛᱮ ᱫᱤᱥᱚᱢ ᱪᱟᱞᱟᱜ ᱠᱟᱱᱟ᱾ ᱪᱮᱫ ᱞᱮᱠᱟᱨᱮ? ᱟᱵᱚᱨᱮᱱ ᱡᱟᱦᱟᱸᱭ ML ᱠᱚᱵᱚ ᱵᱷᱮᱡᱟᱭᱮᱫ ᱠᱚᱣᱟ, ᱵᱤᱫᱷᱟᱱ ᱥᱚᱵᱷᱟ ᱠᱚ ᱪᱟᱞᱟᱜ ᱠᱟᱱᱟ, ᱟᱨ ᱡᱟᱦᱟᱸᱭ MP ᱵᱚ ᱵᱷᱮᱡᱟᱭᱮᱫ ᱠᱚᱣᱟ, ᱞᱳᱠ ᱥᱚᱵᱷᱟ ᱠᱚ ᱪᱟᱞᱟᱜ ᱠᱟᱱᱟ, ᱚᱸᱰᱮ ᱪᱮᱫ ᱠᱚ ᱪᱤᱠᱟᱹᱭᱟ? ᱦᱟᱥᱟ ᱠᱚ ᱴᱟᱲᱮᱫ ᱛᱮ ᱫᱩᱲᱩᱵ ᱠᱚᱜ ᱠᱟᱱᱟ ᱠᱚ, ᱫᱩᱲᱩᱵ ᱠᱟᱛᱮ ᱠᱚ ᱵᱤᱪᱟᱹᱨᱮᱜᱼᱟ, ᱱᱤᱭᱚᱢ ᱠᱚ ᱵᱮᱱᱟᱣᱮᱜᱼᱟ ᱟᱨ ᱡᱳᱡᱚᱱᱟ ᱠᱚ ᱵᱮᱱᱟᱣᱮᱜᱼᱟ᱾ ᱚᱱᱟ ᱱᱤᱭᱚᱢ ᱟᱨ ᱚᱱᱟ ᱡᱳᱡᱚᱱᱟ ᱛᱮ ᱫᱤᱥᱚᱢ ᱪᱟᱞᱟᱜ ᱠᱟᱱᱟ, ᱵᱟᱲᱟᱭ ᱠᱟᱜ ᱯᱮ᱾ ᱩᱱᱠᱩ ᱫᱩᱲᱩᱵ ᱛᱮ ᱪᱟᱹᱞᱩᱜ ᱠᱟᱱᱟ ᱪᱮ ᱵᱟᱝ ᱜᱮ? ᱟᱵᱚ ᱟᱹᱛᱩ ᱨᱮ ᱫᱩᱲᱩᱵ ᱠᱟᱛᱮ ᱪᱮᱫ ᱟᱹᱛᱩ ᱵᱟᱵᱚ ᱪᱟᱹᱞᱩ ᱫᱟᱲᱮᱭᱟᱜᱼᱟ ᱵᱮᱥ ᱛᱮ? ᱪᱟᱹᱞᱩ ᱫᱟᱲᱮᱭᱟᱜᱼᱟ ᱵᱚ, ᱮᱱᱠᱷᱟᱱ ᱪᱮᱫᱟᱜ ᱵᱟᱵᱚ ᱫᱩᱲᱩᱵᱼᱟ? ᱦᱮᱸ ᱥᱮ ᱵᱟᱝ? ᱮᱱᱠᱷᱟᱱ ᱟᱞᱮ ᱞᱮ ᱧᱮᱞ ᱠᱚᱣᱟ ᱯᱩᱨᱟᱹ ᱫᱩᱲᱩᱵ ᱜᱮ ᱵᱟᱠᱚ ᱫᱩᱲᱩᱵᱼᱟ ᱦᱚᱲ᱾ ᱟᱞᱮ ᱱᱚᱣᱟ ᱟᱹᱛᱩ ᱮᱠᱞᱟ ᱫᱚ ᱵᱟᱝ ᱜᱮ, ᱡᱟᱦᱟᱸ ᱟᱹᱛᱩ ᱜᱮ ᱱᱚᱝᱠᱟ ᱯᱷᱟᱥᱴ ᱴᱟᱭᱤᱢ ᱞᱮ ᱪᱟᱞᱟᱜᱼᱟ, 1-2 ᱜᱷᱚᱱᱴᱟ ᱫᱚᱞᱮ ᱦᱚᱨᱦᱚ ᱠᱚᱜᱮᱭᱟ, ᱵᱟᱲᱟᱭ ᱠᱟᱜ ᱯᱮ᱾ ᱦᱳᱭ, ᱵᱟᱠᱚ ᱚᱰᱚᱠᱚᱜᱼᱟ ᱦᱚᱲ᱾ ᱵᱟᱠᱚ ᱚᱰᱚᱠᱚᱜᱼᱟ ᱠᱟᱛᱷᱟ᱾ 1-2 ᱜᱷᱚᱱᱴᱟ ᱫᱚ ᱚᱱᱟ ᱟᱹᱛᱩ ᱨᱮ ᱟᱞᱮ ᱥᱮᱱ ᱠᱟᱛᱮ ᱞᱮ ᱦᱚᱨᱦᱚᱭᱟ᱾ ᱚᱱᱟᱛᱮ ᱛᱟᱨᱟ ᱫᱚ ᱢᱟᱲᱟᱝ ᱛᱮᱞᱮ ᱪᱟᱞᱟᱜᱼᱟ, ᱛᱟᱨᱟ ᱫᱚ ᱛᱟᱭᱱᱚᱢ ᱛᱮᱞᱮ ᱦᱤᱡᱩᱜᱼᱟ᱾ ᱵᱩᱡᱷᱟᱹᱣ ᱪᱮ? ᱢᱟᱲᱟᱝ ᱛᱮ ᱡᱩᱫᱤ ᱵᱟᱢ ᱦᱚᱨᱦᱚᱭᱟ, ᱵᱟᱠᱚ ᱚᱰᱚᱠᱚᱜᱼᱟ ᱟᱵᱚᱨᱮᱱ ᱦᱚᱲ᱾ ᱟᱯᱮ ᱟᱹᱛᱩ ᱥᱩᱢᱩᱝ ᱫᱚ ᱵᱟᱝ, ᱜᱚᱴᱟ ᱜᱮ᱾ ᱡᱚᱜᱚ ᱢᱚᱬᱮ ᱫᱷᱟᱣ ᱜᱟᱱ ᱦᱚᱦᱚᱭᱟ᱾ ᱵᱟᱠᱚ ᱫᱩᱲᱩᱵᱼᱟ᱾ ᱚᱱᱟᱛᱮ ᱟᱞᱮ ᱡᱟᱦᱟᱸ ᱛᱤᱱ ᱨᱮᱜᱮ ᱥᱮᱱᱚᱜᱼᱟ, ᱡᱟᱦᱟᱱ ᱟᱹᱛᱩ ᱜᱮ ᱱᱟᱦᱟᱜ ᱱᱟᱣᱟ ᱞᱮ ᱥᱮᱱᱚᱜ ᱠᱟᱱᱟ, ᱮᱱᱠᱷᱟᱱ ᱫᱚ ᱚᱸᱰᱮ ᱞᱮ ᱵᱟᱰᱟᱭ ᱟᱠᱟᱫ, ᱱᱚᱰᱮ ᱢᱤᱫ ᱫᱷᱟᱣ ᱜᱟᱱ ᱦᱚᱸ ᱫᱩᱲᱩᱵ ᱵᱟᱭ ᱦᱩᱭ ᱠᱟᱱᱟ, ᱱᱚᱰᱮ ᱫᱚ ᱢᱟᱲᱟᱝ ᱛᱮ ᱢᱤᱫ ᱵᱟᱨ ᱦᱚᱲ ᱫᱚ ᱥᱮᱱ ᱠᱟᱛᱮ ᱵᱚ ᱫᱩᱲᱩᱵ ᱠᱚᱜᱼᱟ᱾ ᱩᱱᱤ ᱠᱚ ᱧᱮᱞ ᱠᱮᱫᱮ ᱠᱷᱟᱱ ᱦᱚᱲ ᱛᱟᱭᱚᱢ ᱠᱚ, "ᱦᱮᱸ, ᱦᱮᱡ ᱮᱱᱟ ᱠᱚ, ᱫᱮᱞᱟ ᱵᱚ ᱪᱟᱞᱟᱜᱼᱟ᱾" ᱠᱟᱛᱷᱟ ᱠᱟᱱᱟ, ᱦᱮᱸ ᱥᱮ ᱵᱟᱝ? ᱟᱯᱮ ᱟᱹᱛᱩ ᱥᱩᱢᱩᱝ ᱨᱮᱭᱟᱜ ᱫᱚ ᱵᱟᱝ, ᱜᱚᱴᱟ ᱜᱮ, ᱡᱟᱦᱟᱸ ᱟᱹᱛᱩ ᱯᱷᱟᱥᱴ ᱴᱟᱭᱤᱢ ᱞᱮ ᱪᱟᱞᱟᱜ ᱠᱟᱱᱟ, ᱡᱚᱛᱚ ᱟᱹᱛᱩ ᱜᱮ ᱚᱱᱠᱟ ᱜᱮ᱾ ᱦᱳᱭ, ᱢᱟᱱᱮ ᱱᱤᱛᱚᱝ ᱟᱞᱮ ᱞᱮ ᱧᱮᱞᱮᱜᱼᱟ, ᱦᱮᱸ ᱥᱮ, ᱱᱤᱛᱚᱝ ᱟᱞᱮ ᱞᱮ ᱧᱮᱞᱮᱜᱼᱟ ᱟᱵᱚᱨᱮᱱ ᱡᱩᱣᱟᱹᱱ ᱠᱚ ᱵᱤᱥᱛᱤ ᱠᱷᱚᱱ ᱵᱤᱥᱛᱤ, ᱟᱵᱚᱨᱮᱱ ᱡᱩᱣᱟᱹᱱ ᱦᱚᱲ ᱠᱚ, ᱡᱟᱦᱟᱸᱭ ᱨᱟᱛᱟ ᱠᱚᱲᱟ ᱠᱩᱲᱤ ᱠᱚᱵᱚ ᱢᱮᱱᱮᱜᱼᱟ, ᱱᱩᱠᱩ ᱠᱚ ᱵᱤᱥᱛᱤ ᱠᱷᱚᱱ ᱵᱤᱥᱛᱤ ᱫᱤᱥᱟᱹ ᱦᱚᱨᱟ ᱟᱠᱟᱱᱟ ᱠᱚ᱾ ᱵᱩᱡᱷᱟᱹᱣ ᱪᱮ? ᱫᱤᱥᱟᱹ ᱦᱚᱨᱟ ᱟᱠᱟᱱᱟ ᱠᱚ ᱱᱩᱠᱩ᱾ ᱢᱟᱱᱮ ᱟᱵᱚᱨᱮᱱ ᱡᱟᱦᱟᱸᱭ ᱠᱤᱪᱷᱩ ᱠᱤᱪᱷᱩ ᱯᱩᱨᱩᱫᱷᱩᱞ ᱦᱟᱲᱟᱢ ᱠᱚ ᱢᱮᱱᱟᱜ ᱠᱚᱣᱟ, ᱩᱱᱠᱩ ᱫᱚᱠᱚ ᱵᱟᱲᱟᱭ ᱟᱹᱜᱩ ᱟᱠᱟᱫᱼᱟ ᱟᱹᱰᱤᱜᱟᱱ ᱠᱟᱛᱷᱟ᱾ ᱦᱮᱸ ᱪᱮ? ᱱᱩᱠᱩ ᱡᱩᱣᱟᱹᱱ ᱠᱚ ᱠᱟᱹᱴᱤᱡ ᱠᱚ ᱚᱞ ᱯᱟᱲᱦᱟᱣᱮᱱᱟ, ᱠᱚᱞᱮᱡᱽ ᱫᱩᱣᱟᱹᱨ ᱠᱚᱠᱚ ᱞᱮᱵᱮᱫ ᱠᱮᱜᱼᱟ, ᱦᱮᱸ ᱪᱮ? ᱩᱱᱠᱩ ᱵᱤᱥᱛᱤ ᱠᱷᱚᱱ ᱵᱤᱥᱛᱤ ᱫᱤᱥᱟᱹ ᱦᱚᱨᱟᱭᱮᱱᱟ ᱠᱚ᱾ ᱱᱤᱛᱚᱝ ᱩᱱᱠᱩ ᱦᱚᱛᱮᱡ ᱛᱮᱜᱮ ᱞᱮ ᱧᱮᱞᱮᱜᱼᱟ, ᱢᱟᱱᱮ ᱟᱹᱛᱩ ᱨᱮ ᱜᱚᱬᱮᱥ ᱵᱚᱸᱜᱟ ᱠᱚ ᱵᱚᱸᱜᱟᱭᱮᱜᱼᱟ᱾ ᱩᱱᱠᱩ ᱡᱩᱣᱟᱹᱱ ᱠᱚ ᱦᱚᱛᱮᱡ ᱛᱮᱜᱮ ᱞᱮ ᱧᱮᱞᱮᱜᱼᱟ, ᱟᱹᱛᱩ ᱨᱮ ᱥᱚᱨᱚᱥᱚᱛᱤ ᱵᱚᱸᱜᱟ ᱠᱚ ᱵᱚᱸᱜᱟᱭᱮᱜᱼᱟ᱾ ᱦᱮᱸ ᱪᱮ ᱵᱟᱝ? ᱵᱤᱥᱠᱚᱨᱢᱟ ᱵᱚᱸᱜᱟ ᱠᱚ ᱵᱚᱸᱜᱟᱭᱟ, ᱩᱱᱠᱩ ᱡᱩᱣᱟᱹᱱ ᱠᱚ ᱦᱚᱛᱮᱡ ᱛᱮᱜᱮ ᱪᱮ ᱵᱟᱝ? ᱦᱮᱸ ᱪᱮ? ᱱᱩᱭ ᱯᱩᱨᱩᱫᱷᱩᱞ ᱦᱟᱲᱟᱢ ᱡᱩᱫᱤ ᱵᱚ ᱠᱩᱞᱤᱭᱮᱭᱟ, ᱟᱡ ᱡᱩᱣᱟᱹᱱ ᱚᱠᱛᱚ ᱨᱮ ᱪᱮᱫ ᱵᱤᱥᱠᱚᱨᱢᱟ ᱵᱚᱸᱜᱟᱭ ᱧᱮᱞ ᱞᱮᱜᱼᱟ ᱟᱹᱛᱩ ᱨᱮ? ᱵᱟᱭ ᱧᱮᱞ ᱟᱠᱟᱫᱼᱟ᱾ ᱮᱱᱠᱷᱟᱱ ᱱᱤᱛᱚᱜ ᱡᱩᱫᱤ ᱵᱚᱸᱜᱟᱜ ᱠᱟᱱᱟ ᱟᱹᱛᱩ ᱨᱮ, ᱮᱱᱠᱷᱟᱱ ᱱᱩᱠᱩ ᱡᱩᱣᱟᱹᱱ ᱠᱚ ᱦᱚᱛᱮᱡ ᱛᱮᱜᱮ ᱪᱮ ᱵᱟᱝ? ᱱᱩᱠᱩ ᱡᱩᱣᱟᱹᱱ ᱠᱚᱜᱮ ᱠᱚ ᱫᱤᱥᱟᱹ ᱦᱚᱨᱟ ᱟᱠᱟᱱᱟ᱾ ᱟᱨ ᱱᱩᱠᱩ ᱜᱮ ᱱᱚᱣᱟ ᱫᱩᱲᱩᱵ ᱨᱮᱫᱚ ᱦᱩᱱᱟᱹᱝ ᱱᱤᱦᱟᱹᱛᱤ ᱫᱚᱨᱠᱟᱨ ᱠᱟᱱᱟ᱾ ᱵᱩᱡᱷᱟᱹᱣ ᱪᱮ? ᱟᱨ ᱚᱱᱟ ᱢᱟᱱᱮ ᱚᱠᱟ ᱞᱮᱠᱟ ᱠᱚ ᱵᱚᱨᱵᱟᱫ ᱠᱮᱜᱼᱟ, ᱤᱧ ᱞᱟᱹᱭ ᱟᱯᱮ ᱠᱟᱱᱟ᱾ ᱩᱱᱠᱩ ᱵᱟᱠᱚ ᱵᱟᱲᱟᱭ ᱟᱠᱟᱫ ᱥᱚᱢᱟᱡᱽ ᱨᱮᱱᱟᱜ ᱠᱟᱛᱷᱟ, ᱟᱵᱚᱨᱮᱱ ᱦᱟᱯᱲᱟᱢ ᱠᱚᱦᱚᱸ ᱵᱟᱠᱚ ᱞᱟᱹᱭ ᱟᱹᱜᱩ ᱟᱠᱟᱫ ᱠᱚᱣᱟ, ᱩᱱᱠᱩᱣᱟᱜ ᱫᱳᱥ ᱥᱩᱢᱩᱝ ᱫᱚ ᱵᱟᱝ ᱠᱟᱱᱟ᱾ ᱟᱵᱚ ᱱᱚᱝᱠᱟ ᱵᱟᱨᱚᱢᱵᱟᱨ ᱪᱟᱨᱪᱟ ᱫᱚᱨᱠᱟᱨ ᱛᱟᱦᱮᱸ ᱠᱟᱱᱟ᱾ ᱢᱟᱱᱮ ᱟᱵᱚᱨᱮᱱ ᱡᱚ ᱢᱮᱱᱟᱜ ᱟᱠᱟᱫ ᱠᱚᱣᱟ ᱵᱷᱚᱫᱨᱚ ᱦᱚᱲ ᱠᱚ, ᱦᱮᱸ ᱪᱮ, ᱟᱹᱰᱤ ᱠᱚ ᱵᱷᱚᱫᱨᱚ ᱵᱟᱲᱟᱜᱼᱟ ᱢᱟᱨᱟᱝ ᱢᱟᱨᱟᱝ ᱤᱭᱟᱹᱨᱮ, ᱵᱷᱩᱵᱽᱱᱮᱥᱚᱨ ᱨᱮᱠᱚ ᱢᱤᱴᱤᱝᱟ, ᱠᱮᱣᱡᱷᱚᱨ ᱨᱮᱠᱚ ᱢᱤᱴᱤᱝᱟ, ᱠᱟᱞᱠᱟᱛᱟ ᱨᱮᱠᱚ ᱢᱤᱴᱤᱝᱟ, ᱴᱟᱴᱟ ᱨᱮᱠᱚ ᱢᱤᱴᱤᱝᱟ, ᱤᱱᱴᱟᱨᱱᱮᱥᱱᱟᱞ ᱥᱟᱱᱛᱟᱲ ᱵᱷᱟᱨᱚᱛ ᱡᱟᱠᱟᱛ ᱯᱩᱨᱟᱹ ᱧᱩᱛᱩᱢ ᱛᱟᱠᱚ ᱪᱟᱨᱪᱟ ᱟᱠᱟᱫ, ᱚᱠᱟ ᱟᱹᱛᱩ ᱨᱮᱦᱚᱸ ᱥᱮᱱ ᱠᱟᱛᱮ ᱪᱟᱨᱪᱟᱭᱟᱠᱚ᱾ ᱚᱠᱟᱨᱮ? ᱠᱮᱣᱡᱷᱚᱨ ᱨᱮ᱾ ᱠᱮᱣᱡᱷᱚᱨ ᱨᱮᱠᱚ ᱪᱟᱨᱪᱟᱭ ᱠᱷᱟᱱ ᱪᱮᱫ ᱦᱩᱭᱩᱜᱼᱟ? ᱱᱚᱣᱟ ᱟᱹᱛᱩ ᱠᱷᱚᱱ ᱢᱤᱫ ᱦᱚᱲ ᱜᱟᱱ ᱦᱚᱸ ᱠᱮᱣᱡᱷᱚᱨ ᱢᱤᱴᱤᱝ ᱛᱤᱱᱟᱹᱜ ᱫᱷᱟᱣ ᱯᱮ ᱥᱮᱱ ᱟᱠᱟᱱᱟ ᱢᱟᱥᱮ? ᱵᱟᱯᱮ ᱥᱮᱱ ᱟᱠᱟᱱ ᱠᱷᱟᱱ ᱪᱮᱫ ᱯᱮ ᱵᱟᱲᱟᱭᱟ? ᱵᱟᱯᱮ ᱵᱟᱲᱟᱭ ᱫᱟᱲᱮᱭᱟᱜᱼᱟ᱾ ᱦᱳᱭ, ᱚᱱᱠᱟᱜᱮ ᱵᱷᱩᱵᱚᱱᱮᱥᱚᱨ ᱨᱮᱠᱚ ᱪᱟᱨᱪᱟᱭᱟ, ᱦᱮᱸ ᱥᱮ? ᱩᱱᱠᱩ ᱠᱚ ᱢᱟᱱᱮ ᱚᱞ ᱯᱟᱲᱦᱟᱣ ᱠᱟᱱᱟ ᱛᱚ, ᱠᱤᱪᱷᱤ ᱪᱟᱨᱪᱟᱭᱟᱠᱚ ᱵᱷᱩᱵᱚᱱᱮᱥᱚᱨ ᱨᱮ, ᱫᱮᱠᱷᱟᱣ ᱦᱚᱪᱚᱜ ᱟᱠᱚ, ᱢᱟᱱᱮ ᱢᱟᱨᱟᱝ ᱢᱟᱨᱟᱝ ᱤᱭᱟᱹ ᱢᱤᱫᱴᱟᱝ ᱠᱚ ᱵᱩᱠᱟ, 2-3 ᱞᱟᱠᱷ, 5 ᱞᱟᱠᱷ ᱠᱚ ᱠᱷᱚᱨᱪᱟᱭᱟ, ᱦᱮᱸ ᱪᱮ? ᱦᱚᱞ ᱨᱮᱠᱚ ᱚᱸᱰᱮ ᱯᱩᱨᱟᱹ ᱵᱮᱥ ᱞᱮᱠᱟ ᱧᱮᱞᱚᱜ ᱢᱟ, ᱚᱱᱠᱟ ᱠᱚ ᱥᱟᱯᱲᱟᱣᱟ᱾ ᱢᱮᱱᱠᱷᱟᱱ ᱚᱸᱰᱮ ᱚᱱᱠᱟᱱᱟᱜ ᱨᱮ ᱟᱵᱚ ᱟᱹᱛᱩ ᱦᱚᱲ ᱛᱤᱱᱟᱹᱜ ᱠᱚ ᱥᱮᱱᱚᱜ ᱠᱟᱱᱟ? ᱡᱩᱫᱤ ᱚᱠᱚᱭ ᱠᱚ ᱢᱤᱢᱤᱫᱴᱟᱝ ᱟᱹᱛᱩ ᱠᱷᱚᱱ ᱵᱟᱨ ᱦᱚᱲ ᱯᱮ ᱦᱚᱲ ᱠᱚ ᱪᱟᱞᱟᱜ ᱠᱟᱱᱟ, ᱠᱤᱪᱷᱤ ᱢᱟᱠᱚ ᱪᱟᱞᱟᱜ ᱠᱟᱱ ᱜᱮᱭᱟ ᱪᱮ, ᱩᱱᱠᱩ ᱡᱟᱦᱟᱸᱭ ᱵᱟᱨ ᱦᱚᱲ ᱯᱮ ᱦᱚᱲ ᱦᱮᱡ ᱠᱟᱛᱮ ᱟᱹᱛᱩ ᱨᱮᱠᱚ ᱜᱟᱞᱢᱟᱨᱟᱜ ᱠᱟᱱᱟ, ᱟᱹᱛᱩ ᱦᱚᱲ ᱩᱱᱠᱩᱣᱟᱜ ᱠᱟᱛᱷᱟ ᱵᱟᱠᱚ ᱟᱸᱡᱚᱢᱮᱜᱼᱟ, ᱵᱟᱠᱚ ᱟᱸᱡᱚᱢᱟ ᱟᱨ ᱵᱟᱠᱚ ᱠᱷᱟᱹᱛᱤᱨᱟ᱾ ᱮᱱᱠᱷᱟᱱ ᱚᱸᱰᱮ ᱡᱟᱦᱟᱸ ᱠᱚ ᱫᱩᱲᱩᱵ ᱠᱟᱱᱟ, ᱚᱸᱰᱮ ᱡᱟᱦᱟᱸ ᱪᱟᱨᱪᱟᱜ ᱠᱟᱱᱟ, ᱚᱱᱟ ᱪᱟᱨᱪᱟ ᱵᱮᱠᱟᱨ ᱜᱮ ᱪᱮ ᱵᱟᱝ? ᱵᱮᱠᱟᱨ ᱜᱮ᱾ ᱟᱨ ᱚᱸᱰᱮ ᱡᱟᱦᱟᱸ ᱯᱩᱭᱥᱟᱹ ᱠᱚ ᱠᱷᱚᱨᱪᱚᱜ ᱠᱟᱱᱟ, ᱚᱱᱟ ᱠᱚᱦᱚᱸ ᱵᱮᱠᱟᱨᱚᱜ ᱠᱟᱱᱟ᱾ ᱟᱫᱚ ᱚᱱᱟ ᱠᱚ ᱦᱚᱛᱮᱡ ᱛᱮ ᱟᱞᱮ ᱞᱮ ᱢᱮᱱᱟ, ᱵᱟᱝ, ᱟᱹᱛᱩ ᱨᱮᱜᱮ ᱪᱟᱨᱪᱟᱜ ᱫᱚᱨᱠᱟᱨ᱾ ᱟᱹᱛᱩ ᱨᱮᱜᱮ ᱡᱩᱣᱟᱹᱱᱮᱢ ᱧᱟᱢ ᱠᱚᱣᱟ, ᱟᱹᱛᱩ ᱨᱮᱜᱮ ᱥᱟᱱᱟᱢ ᱦᱚᱲᱮᱢ ᱧᱟᱢ ᱠᱚᱣᱟ᱾ ᱟᱨ ᱟᱹᱛᱩ ᱨᱮ ᱪᱟᱨᱪᱟ ᱟᱭᱳ ᱠᱚ ᱦᱚᱲ ᱛᱩᱞᱩᱡ ᱛᱮ ᱪᱟᱨᱪᱟᱜ ᱫᱚᱨᱠᱟᱨ᱾ ᱟᱨ ᱟᱹᱛᱩ ᱨᱮᱦᱚᱸ ᱵᱟᱲᱟᱭ ᱠᱟᱜ ᱯᱮ, ᱡᱟᱦᱟᱸ ᱟᱹᱛᱩ ᱨᱮ ᱮᱠᱷᱮᱱ ᱠᱚᱲᱟ ᱠᱚ ᱫᱩᱲᱩᱵᱼᱟ, ᱚᱸᱰᱮ ᱪᱮᱫ ᱦᱚᱸ ᱯᱷᱟᱭᱫᱟ ᱵᱟᱭ ᱦᱩᱭᱩᱜᱼᱟ, ᱵᱟᱭ ᱦᱩᱭᱩᱜᱼᱟ ᱯᱷᱟᱭᱫᱟ, ᱮᱠᱫᱚᱢ ᱢᱟᱱᱮ ᱵᱮᱨᱛᱷᱟ ᱜᱮ ᱚᱱᱟ ᱫᱩᱲᱩᱵ ᱪᱟᱞᱟᱜᱼᱟ᱾ ᱟᱞᱮ ᱞᱮ ᱵᱟᱲᱟᱭ ᱠᱟᱜᱼᱟ, ᱠᱚᱲᱟ ᱠᱚ ᱵᱮᱨᱮᱫ ᱮᱱᱟ ᱠᱷᱟᱱ ᱯᱟᱹᱪᱷᱞᱟᱹ ᱠᱚ ᱡᱚᱫ ᱮᱱᱠᱷᱟᱱ ᱚᱸᱰᱮ ᱜᱮᱠᱚ ᱠᱚᱴᱟ ᱜᱤᱰᱤ ᱠᱟᱜᱼᱟ ᱡᱮᱛᱮ᱾ ᱦᱳᱭ, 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 ᱚᱸᱰᱮ ᱜᱮᱠᱚ ᱠᱚᱴᱟ ᱜᱤᱰᱤ ᱪᱟᱵᱟ ᱠᱟᱜᱼᱟ ᱠᱟᱛᱷᱟ᱾ ᱵᱩᱡᱷᱟᱹᱣ ᱪᱮ? ᱚᱱᱟᱛᱮ ᱟᱭᱳ ᱦᱚᱲ ᱠᱚ ᱵᱟᱲᱟᱭ ᱫᱚᱨᱠᱟᱨ᱾ ᱵᱩᱡᱷᱟᱹᱣ ᱪᱮ? ᱟᱫᱚ ᱱᱤᱛᱚᱜ ᱨᱮᱱ ᱡᱩᱣᱟᱹᱱ ᱠᱚ ᱪᱮᱫ ᱞᱮᱠᱟ ᱠᱚ ᱵᱷᱚᱴᱠᱟᱣ ᱟᱠᱟᱱᱟ, ᱢᱟᱱᱮ ᱪᱮᱫ ᱞᱮᱠᱟ ᱠᱚ ᱵᱷᱚᱴᱠᱟᱣ ᱟᱠᱟᱱᱟ, ᱢᱟᱱᱮ ᱮᱠ ᱩᱱᱠᱩ ᱛᱩᱢᱫᱟᱹᱜ ᱴᱟᱢᱟᱠ ᱨᱩ ᱦᱚᱸ ᱵᱟᱠᱚ ᱵᱟᱲᱟᱭ ᱞᱮᱜᱼᱟ᱾ ᱱᱚᱣᱟ ᱠᱚ ᱢᱤᱢᱤᱫᱴᱟᱝ ᱛᱮ ᱩᱨᱩᱢ ᱞᱮᱠᱷᱟᱱ ᱟᱯᱮ ᱯᱮ ᱴᱷᱤᱠᱟᱹᱭᱟ ᱫᱚ ᱵᱟᱝ, ᱱᱚᱣᱟ ᱛᱮ ᱟᱞᱮ ᱞᱮ ᱵᱟᱹᱲᱤᱡᱚᱜ ᱠᱟᱱᱟ᱾ ᱵᱩᱡᱷᱟᱹᱣ ᱪᱮ? ᱱᱚᱣᱟ ᱛᱮ ᱟᱞᱮᱭᱟᱜ ᱟᱹᱛᱩ ᱵᱟᱹᱲᱤᱡᱚᱜ ᱠᱟᱱᱟ, ᱟᱹᱛᱩ ᱨᱮᱱ ᱡᱩᱣᱟᱹᱱ ᱠᱚ ᱵᱟᱹᱲᱤᱡᱚᱜ ᱠᱟᱱᱟ, ᱜᱤᱫᱟᱹᱨ ᱯᱤᱫᱟᱹᱨ ᱠᱚ ᱵᱟᱹᱲᱤᱡᱚᱜ ᱠᱟᱱᱟ᱾ ᱚᱱᱟ ᱢᱤᱢᱤᱫᱴᱟᱝ ᱯᱮ ᱟᱸᱡᱚᱢᱟ, ᱛᱚᱵᱮ ᱮᱱᱟᱝ ᱯᱮ ᱴᱷᱤᱠᱟᱹᱭᱟ᱾ ᱟᱹᱛᱩ ᱨᱮ ᱵᱚᱞ ᱠᱷᱮᱞ ᱥᱟᱯᱲᱟᱣ ᱦᱩᱭᱱᱟ, ᱟᱹᱛᱩ ᱨᱮ ᱥᱤᱨᱯᱷᱟᱹ ᱥᱳᱲᱮ ᱥᱟᱯᱲᱟᱣ ᱦᱩᱭᱱᱟ, ᱦᱮᱸ ᱪᱮ ᱵᱟᱝ? ᱱᱚᱣᱟ ᱜᱚᱬᱮᱥ ᱵᱚᱸᱜᱟ, ᱞᱚᱠᱷᱢᱤ ᱵᱚᱸᱜᱟ ᱮᱢᱟᱱᱟᱜ ᱠᱚ ᱥᱟᱯᱲᱟᱣ ᱦᱩᱭᱱᱟ᱾ ᱵᱚᱞ ᱠᱷᱮᱞ ᱛᱮ ᱪᱮᱫ ᱪᱤᱠᱟᱹᱭᱮᱱᱟ? ᱟᱵᱚᱨᱮᱱ ᱡᱩᱣᱟᱹᱱ ᱠᱚ ᱚᱱᱟ ᱢᱤᱫᱴᱟᱝ ᱦᱟᱨᱛᱟ ᱠᱩᱫᱟᱹᱣ ᱠᱩᱫᱟᱹᱣ ᱛᱮ ᱯᱩᱨᱟᱹ ᱠᱚ ᱞᱟᱸᱜᱟ ᱪᱟᱵᱟ ᱩᱛᱟᱹᱨᱚᱜᱼᱟ᱾ ᱪᱮᱫ ᱦᱚᱸ ᱠᱟᱹᱢᱤ ᱵᱟᱹᱱᱩᱜᱼᱟ, ᱚᱱᱟ ᱯᱷᱤᱭᱩᱪᱟᱨ ᱦᱚᱸ ᱵᱟᱹᱱᱩᱜᱼᱟ ᱵᱚᱞ ᱮᱱᱮᱡ ᱨᱮ, ᱵᱟᱲᱟᱭ ᱠᱟᱜ ᱯᱮ᱾ ᱥᱚᱨᱠᱟᱨ ᱚᱱᱟ ᱵᱚᱞ ᱮᱱᱮᱡ ᱵᱟᱭ ᱠᱚᱭᱚᱜᱟᱜ ᱠᱟᱱᱟ᱾ ᱟᱵᱚ ᱮᱠᱫᱚᱢ ᱯᱩᱭᱥᱟᱹ ᱠᱷᱚᱨᱪᱚ ᱠᱟᱛᱮ ᱚᱱᱟ ᱵᱚᱞ ᱮᱱᱮᱡ ᱵᱚ ᱥᱟᱯᱲᱟᱣᱮᱜᱼᱟ᱾ ᱟᱨ ᱚᱱᱟ ᱵᱚᱞ ᱫᱚ ᱪᱮᱫ ᱠᱟᱱᱟ? ᱢᱤᱫᱴᱟᱝ ᱦᱟᱨᱛᱟ ᱛᱮ ᱵᱮᱱᱟᱣ ᱟᱠᱟᱱᱟ᱾ ᱚᱱᱟ ᱦᱟᱨᱛᱟ ᱱᱟᱦᱟᱜ ᱚᱠᱚᱭ ᱢᱤᱫᱴᱟᱝ ᱫᱚᱞᱟᱞ ᱴᱟᱣᱴᱚᱨ ᱱᱮᱛᱟ ᱛᱟᱱᱟᱜ ᱮᱢᱟ ᱟᱠᱟᱫ ᱢᱮᱭᱟ, ᱚᱱᱟ ᱦᱟᱨᱛᱟ ᱠᱩᱫᱟᱹᱣ ᱠᱩᱫᱟᱹᱣ ᱛᱮ ᱟᱢ ᱫᱚᱢ ᱞᱟᱸᱜᱟ ᱪᱟᱵᱟᱜ ᱠᱟᱱᱟ᱾ ᱛᱚ ᱞᱟᱸᱜᱟᱜ ᱠᱟᱱᱟ ᱠᱚ ᱪᱮ ᱵᱟᱝ? ᱨᱟᱹᱯᱩᱫ ᱩᱛᱟᱹᱨᱚᱜ ᱠᱟᱱᱟ ᱛᱤ ᱡᱟᱸᱜᱟ ᱠᱚ᱾ ᱦᱮᱸ ᱪᱮ, ᱱᱚᱣᱟ ᱠᱚ ᱚᱱᱠᱟ ᱠᱚ, ᱚᱱᱟ ᱛᱮᱦᱚᱸ ᱠᱚ ᱵᱚᱨᱵᱟᱫᱚᱜ ᱠᱟᱱᱟ, ᱵᱚᱨᱵᱟᱫᱚᱜ ᱠᱟᱱᱟ ᱠᱚ᱾ ᱟᱨ ᱞᱮ ᱧᱮᱞᱮᱫ ᱠᱚᱣᱟ ᱫᱤᱱᱟᱹᱢ ᱜᱮ ᱦᱟᱸᱰᱮ ᱱᱟᱰᱮ ᱠᱚ ᱫᱟᱬᱟᱱ ᱠᱟᱱᱟ, ᱵᱩᱡᱷᱟᱹᱣ ᱪᱮ? ᱟᱨ ᱞᱮ ᱧᱮᱞ ᱠᱮᱜᱼᱟ ᱱᱚᱣᱟ ᱥᱤᱨᱯᱷᱟᱹ ᱥᱳᱲᱮ, ᱥᱤᱨᱯᱷᱟᱹ ᱥᱳᱲᱮ ᱜᱚᱴᱟ ᱠᱚ ᱚᱨᱜᱟᱱᱟᱭᱤᱡᱽ ᱠᱮᱜᱼᱟ, ᱚᱠᱚᱭ ᱦᱚᱸ ᱵᱟᱠᱚ ᱞᱟᱹᱭ ᱟᱠᱟᱫ ᱠᱚᱣᱟ᱾ ᱡᱟᱦᱟᱸ ᱨᱮᱜᱮ ᱥᱤᱨᱯᱷᱟᱹ ᱥᱳᱲᱮ ᱦᱩᱭᱩᱜ ᱠᱟᱱᱟ, ᱚᱠᱚᱭ ᱦᱚᱸ ᱵᱟᱠᱚ ᱞᱟᱹᱭ ᱟᱠᱟᱫ ᱠᱚᱣᱟ ᱫᱚ ᱟᱯᱮ ᱴᱚᱞᱟ ᱨᱮ ᱥᱤᱨᱯᱷᱟᱹ ᱥᱳᱲᱮ ᱠᱚᱨᱟᱣ ᱯᱮ᱾ ᱟᱠᱚ ᱟᱠᱚ ᱛᱮᱜᱮ ᱧᱮᱞ ᱧᱮᱞ ᱛᱮᱠᱚ ᱪᱮᱫ ᱟᱠᱟᱱᱟ᱾ ᱚᱠᱟ ᱠᱷᱚᱱᱟᱜ? ᱵᱷᱚᱸᱡᱽ ᱫᱤᱥᱚᱢ ᱠᱷᱚᱱᱟᱜ᱾ ᱵᱟᱵᱚᱱ ᱜᱷᱟᱹᱴᱤ ᱠᱷᱚᱱᱟᱜ ᱧᱮᱞ ᱧᱮᱞ ᱛᱮ ᱟᱵᱚ ᱠᱮᱣᱚᱱᱡᱷᱚᱨ ᱥᱟᱱᱛᱟᱲ ᱠᱚ ᱪᱮᱫ ᱟᱠᱟᱱᱟ ᱥᱤᱨᱯᱷᱟᱹ ᱥᱳᱲᱮ, ᱵᱟᱲᱟᱭ ᱠᱟᱜ ᱯᱮ᱾ ᱦᱳᱭ, ᱫᱤᱱ ᱜᱮᱵᱚᱱ ᱥᱤᱨᱯᱷᱟᱹ ᱥᱳᱲᱮᱭᱟ᱾ ᱠᱟᱹᱞᱩ ᱟᱨ ᱪᱷᱟᱹᱯᱨᱤ ᱠᱚ ᱵᱮᱱᱟᱜ ᱠᱟᱱᱟ᱾ ᱠᱟᱹᱞᱩ ᱫᱚ ᱚᱠᱚᱭ ᱠᱚ ᱢᱮᱛᱟ ᱠᱚ ᱠᱟᱱᱟ, ᱵᱟᱲᱟᱭ, ᱞᱟᱹᱭ ᱟᱯᱮ ᱠᱟᱱᱟ᱾ ᱠᱟᱹᱞᱩ ᱫᱚ ᱦᱩᱭᱩᱜ ᱠᱟᱱᱟ ᱠᱚ ᱡᱟᱦᱟᱸᱭ ᱫᱤᱱ ᱜᱮ ᱥᱮᱛᱟ ᱞᱮᱠᱟ ᱠᱚ ᱫᱟᱬᱟᱱᱟ᱾ ᱦᱟᱸᱰᱮ ᱥᱤᱨᱯᱷᱟᱹ ᱥᱳᱲᱮ ᱮᱱᱠᱷᱟᱱ ᱚᱸᱰᱮ 5 ᱫᱤᱱ, ᱚᱠᱟᱨᱮ ᱵᱚᱞ ᱮᱱᱮᱡ ᱦᱩᱭᱱᱟ ᱚᱸᱰᱮ 5 ᱫᱤᱱ, ᱚᱠᱟᱨᱮ ᱟᱨ ᱪᱮᱫ ᱦᱩᱭᱱᱟ ᱚᱸᱰᱮ 5 ᱫᱤᱱ, ᱚᱱᱠᱟ ᱫᱤᱱᱟᱹᱢ ᱜᱮᱠᱚ ᱵᱟᱥᱟᱜᱼᱟ, ᱫᱟᱬᱟᱱᱟᱠᱚ᱾ ᱩᱱᱠᱩ ᱠᱟᱹᱞᱩ ᱠᱚ ᱢᱮᱛᱟ ᱠᱚ ᱠᱟᱱᱟ᱾ ᱦᱳᱭ, ᱵᱤᱱ ᱱᱮᱣᱛᱟ ᱯᱮᱲᱟ᱾ ᱟᱨ ᱪᱷᱟᱹᱯᱨᱤ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱠᱩᱲᱤ ᱜᱤᱫᱽᱨᱟᱹ ᱤᱡᱽᱡᱚᱛ ᱢᱚᱦᱚᱛ ᱜᱮ ᱵᱟᱭ ᱛᱟᱦᱮᱱᱟ, ᱵᱩᱡᱷᱟᱹᱣ ᱪᱮ? ᱮᱠᱫᱚᱢ ᱥᱤᱜᱨᱮᱴ ᱧᱩ ᱠᱟᱛᱮ ᱠᱚ ᱵᱩᱞ ᱵᱟᱲᱟᱜᱼᱟ, ᱚᱱᱟ ᱮᱱᱮᱡ ᱴᱟᱺᱰᱤ ᱠᱚᱨᱮ ᱪᱷᱟᱹᱯᱨᱤ ᱵᱟᱲᱟᱜ ᱟᱠᱚ, ᱚᱱᱟ ᱡᱚ ᱯᱟᱛᱟ ᱴᱟᱺᱰᱤ ᱠᱚᱨᱮ, ᱩᱱᱠᱩ ᱠᱚ ᱪᱷᱟᱹᱯᱨᱤ ᱫᱚᱠᱚ ᱢᱮᱛᱟ ᱠᱚ ᱠᱟᱱᱟ᱾ ᱥᱤᱜᱨᱮᱴ ᱠᱚ ᱧᱩᱭᱟ, ᱵᱤᱲᱤ ᱠᱚ ᱧᱩᱭᱟ, ᱦᱮᱸ ᱪᱮ? ᱯᱩᱨᱟᱹ ᱞᱩᱦᱩᱠᱟ ᱠᱚ, ᱵᱚᱦᱚᱜ ᱠᱷᱟᱨᱟᱯ ᱩᱛᱟᱹᱨᱚᱜᱼᱟ᱾ ᱚᱱᱟ ᱥᱳᱥᱟᱞ ᱢᱤᱰᱤᱭᱟ ᱠᱚᱨᱮ ᱵᱷᱟᱭᱨᱟᱞᱚᱜᱼᱟ, ᱧᱮᱞ ᱵᱟᱲᱟ ᱟᱠᱟᱫ ᱯᱮ ᱪᱮ ᱵᱟᱝ? ᱩᱱᱤ ᱵᱷᱚᱫᱨᱚ ᱪᱷᱟᱹᱯᱨᱤ, ᱦᱮᱸ ᱪᱮ? ᱩᱱᱤ ᱯᱮ ᱧᱮᱞ, ᱚᱱᱟ ᱵᱷᱚᱫᱨᱚ ᱪᱷᱟᱹᱯᱨᱤ ᱢᱟᱲᱟᱝ ᱨᱮ ᱟᱨ ᱢᱤᱫᱴᱟᱝ ᱥᱤᱜᱨᱮᱴ ᱮ ᱧᱩᱭᱮᱫ ᱛᱟᱦᱮᱸᱫ, ᱯᱮ ᱧᱮᱞ ᱞᱮᱫᱮᱭᱟ ᱪᱚ? ᱯᱷᱤᱠᱟᱹᱭ ᱧᱩᱭᱮᱫ ᱛᱟᱦᱮᱸᱫ, ᱯᱷᱤᱠᱟᱹ᱾ ᱩᱱᱠᱩ ᱠᱟᱱᱟ ᱠᱚ ᱪᱷᱟᱹᱯᱨᱤ᱾ ᱟᱨ ᱩᱱᱠᱩᱣᱟᱜ ᱪᱮᱫ ᱦᱚᱸ ᱤᱡᱽᱡᱚᱛ ᱢᱚᱦᱚᱛ ᱵᱟᱹᱱᱩᱜᱼᱟ, ᱵᱟᱲᱟᱭ ᱠᱟᱜ ᱯᱮ᱾ ᱡᱟᱦᱟᱸᱭ ᱠᱩᱲᱤᱭᱟᱜ ᱤᱡᱽᱡᱚᱛ ᱢᱚᱦᱚᱛ ᱵᱟᱹᱱᱩᱜᱼᱟ, ᱩᱱᱤ ᱫᱚ ᱪᱷᱟᱹᱯᱨᱤ ᱠᱚ ᱢᱮᱛᱟᱭ ᱠᱟᱱᱟ᱾ ᱠᱷᱟᱹᱞᱤ ᱪᱷᱟᱹᱯᱨᱤ ᱵᱮᱱᱟᱣ ᱥᱩᱢᱩᱝ ᱫᱚ ᱵᱟᱲᱟᱭ ᱵᱟᱝ ᱜᱮ, ᱵᱟᱲᱟᱭ ᱠᱟᱜ ᱯᱮ, ᱟᱸᱡᱚᱢ ᱯᱮ᱾ ᱠᱷᱟᱹᱞᱤ ᱪᱷᱟᱹᱯᱨᱤ ᱪᱮ ᱠᱟᱹᱞᱩ ᱠᱚ ᱵᱮᱱᱟᱜ ᱠᱟᱱᱟ ᱥᱩᱢᱩᱝ ᱫᱚ ᱵᱟᱝ ᱜᱮ᱾ ᱢᱚᱭᱩᱨᱵᱷᱚᱸᱡᱽ ᱥᱮᱫ ᱱᱤᱛᱚᱝ ᱚᱱᱛᱮ ᱨᱮᱠᱚ ᱮᱦᱚᱵ ᱞᱮᱜᱼᱟ ᱱᱚᱣᱟ ᱥᱤᱨᱯᱟᱹ ᱥᱳᱲᱮ ᱠᱚ ᱟᱨ ᱯᱟᱛᱟ ᱠᱚ, ᱚᱱᱟ ᱰᱤᱡᱮ ᱞᱟᱜᱽᱬᱮ ᱠᱚ, ᱦᱮᱸ ᱪᱮ? ᱟᱨ ᱥᱠᱩᱴᱤ, ᱰᱨᱮᱥᱤᱝ ᱴᱮᱵᱩᱞ ᱯᱨᱟᱭᱤᱡᱽ ᱠᱚ ᱮᱢᱟᱫ ᱠᱚᱣᱟ᱾ ᱢᱚᱭᱩᱨᱵᱷᱚᱸᱡᱽ ᱥᱮᱫ ᱨᱮᱠᱚ ᱮᱦᱚᱵ ᱞᱮᱜᱼᱟ ᱪᱮ ᱵᱟᱝᱜᱮ? ᱢᱚᱭᱩᱨᱵᱷᱚᱸᱡᱽ ᱥᱮᱫ ᱨᱮ ᱱᱤᱛᱚᱜ ᱧᱮᱞᱚᱜ ᱠᱟᱱᱟ 14 ᱫᱷᱟᱣ ᱜᱟᱱ ᱠᱚ ᱪᱷᱟᱹᱲᱩᱭᱚᱜ ᱠᱟᱱᱟ ᱠᱩᱲᱤ ᱟᱨ ᱠᱚᱲᱟ ᱦᱚᱸ᱾ ᱦᱳᱭ, ᱱᱤᱛᱚᱝ ᱢᱚᱭᱩᱨᱵᱷᱚᱸᱡᱽ ᱵᱟᱵᱚᱱ ᱜᱷᱟᱹᱴᱤ ᱨᱮ ᱱᱚᱣᱟ ᱪᱟᱞᱟᱜ ᱠᱟᱱᱟ᱾ ᱢᱟᱱᱮ ᱚᱲᱟᱜ ᱚᱲᱟᱜ ᱨᱮ ᱪᱷᱟᱹᱰᱩᱭᱮᱢ ᱧᱮᱞ ᱠᱚᱣᱟ, ᱚᱲᱟᱜ ᱚᱲᱟᱜ ᱨᱮ ᱯᱮᱭᱟ ᱯᱩᱱᱭᱟᱹ ᱠᱚ ᱵᱟᱯᱞᱟᱜ ᱠᱟᱱᱟ᱾ ᱵᱟᱯᱞᱟᱜ ᱠᱟᱱᱟ ᱠᱚ, 2 ᱪᱟᱸᱫᱚ ᱜᱟᱱ ᱠᱚ ᱛᱟᱦᱮᱱ ᱠᱟᱱᱟ ᱪᱮ ᱵᱟᱝ, ᱵᱟᱯᱟᱜᱚᱜ ᱠᱟᱱᱟ ᱠᱚ᱾ ᱱᱚᱣᱟ ᱦᱩᱭᱩᱜ ᱠᱟᱱᱟ ᱵᱟᱵᱚᱱ ᱜᱷᱟᱹᱴᱤ ᱨᱮ᱾ ᱪᱮᱫ ᱞᱮᱠᱟᱨᱮ ᱦᱩᱭᱱᱟ? ᱱᱚᱣᱟ ᱥᱤᱨᱯᱟᱹ ᱥᱳᱲᱮ ᱠᱚ ᱟᱭᱳᱡᱚᱱ ᱠᱮᱜᱼᱟ ᱟᱨ ᱱᱚᱣᱟ ᱡᱚ ᱰᱤᱡᱮ ᱞᱟᱜᱽᱬᱮ, ᱥᱠᱩᱴᱤ, ᱰᱨᱮᱥᱤᱝ ᱴᱮᱵᱩᱞ ᱯᱨᱟᱭᱤᱡᱽ ᱠᱚ ᱮᱢᱟᱫ ᱠᱚᱣᱟ᱾ ᱫᱤᱱᱟᱹᱢ ᱜᱮ ᱯᱟᱛᱟ ᱠᱮᱜᱼᱟ ᱠᱚ, ᱫᱤᱱᱟᱹᱢ ᱜᱮ ᱫᱤᱱ, ᱫᱤᱱᱟᱹᱢ ᱜᱮ᱾ ᱢᱤᱫ ᱫᱤᱱ ᱦᱚᱸ ᱯᱷᱟᱸᱠᱟ ᱵᱟᱢ ᱧᱟᱢᱟ, ᱯᱟᱛᱟ ᱵᱟᱭ ᱦᱩᱭᱩᱜ ᱠᱟᱱᱟ ᱵᱟᱵᱚᱱ ᱜᱷᱟᱹᱴᱤ ᱥᱮᱫ ᱨᱮ᱾ ᱫᱤᱱᱟᱹᱢ ᱜᱮ ᱦᱩᱭᱩᱜ ᱠᱟᱱᱟ᱾ ᱮᱱᱠᱷᱟᱱ ᱫᱚ ᱪᱮᱫ ᱚᱱᱟ ᱮᱨᱤᱭᱟ ᱨᱮ ᱱᱤᱛᱚᱝ ᱠᱚ ᱪᱷᱟᱹᱰᱩᱭ ᱟᱨ ᱢᱟᱱᱮ ᱤᱭᱟᱹᱜ ᱠᱟᱱᱟ, ᱢᱟᱱᱮ ᱵᱟᱯᱟᱜᱚᱜ ᱠᱟᱱᱟ ᱠᱚ᱾ ᱵᱟᱯᱞᱟ ᱠᱟᱛᱮᱫ ᱢᱤᱫ ᱵᱟᱨ ᱪᱟᱸᱫᱚ ᱠᱚ ᱛᱟᱦᱮᱱ ᱠᱟᱱᱟ, ᱵᱟᱯᱟᱜᱚᱜ ᱠᱟᱱᱟ ᱠᱚ᱾ ᱦᱳᱭ, ᱚᱱᱟ ᱛᱮᱜᱮ ᱢᱟᱱᱮ 14 ᱫᱷᱟᱣ ᱪᱷᱟᱹᱰᱩᱭ, ᱢᱟᱱᱮ ᱢᱤᱫᱴᱟᱝ ᱠᱩᱲᱤ ᱠᱚ ᱦᱤᱥᱟᱹᱵ ᱠᱮᱫᱮᱭᱟ 14 ᱫᱷᱟᱣ᱾ ᱠᱤᱱᱛᱩ ᱚᱱᱟ ᱫᱚ ᱟᱠᱚ ᱠᱚ ᱵᱟᱲᱟᱭᱟ᱾ ᱦᱳᱭ, ᱱᱚᱣᱟ ᱫᱚ ᱵᱟᱝᱜᱮ, ᱱᱚᱣᱟ ᱫᱚ ᱨᱤᱭᱮᱞᱤᱴᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ᱾ ᱟᱨ ᱩᱱᱠᱩ ᱢᱟᱱᱮ ᱚᱱᱮ ᱡᱮ ᱯᱟᱛᱟ ᱠᱚᱠᱚ ᱚᱨᱜᱟᱱᱟᱭᱤᱡᱮᱜᱼᱟ, ᱚᱱᱟ ᱞᱟᱹᱜᱤᱫ ᱜᱮ ᱩᱱᱠᱩ ᱠᱚ ᱚᱱᱠᱟᱜ ᱠᱟᱱᱟ᱾ ᱵᱩᱡᱷᱟᱹᱣ ᱪᱮ? ᱚᱱᱟ ᱞᱟᱹᱜᱤᱫ ᱜᱮᱠᱚ ᱚᱱᱠᱟᱜ ᱠᱟᱱᱟ᱾ ᱱᱚᱣᱟ ᱠᱚ ᱡᱩᱫᱤ ᱵᱟᱠᱚ ᱵᱚᱱᱫᱟ ᱪᱮ, ᱱᱚᱝᱠᱟ ᱜᱮ ᱦᱩᱭᱩᱜᱼᱟ ᱱᱟᱦᱟᱜ ᱱᱤᱛᱚᱜ ᱫᱚ᱾ ᱟᱨ ᱢᱚᱭᱩᱨᱵᱷᱚᱸᱡᱽ ᱥᱮᱫ ᱨᱮ ᱱᱚᱣᱟ ᱫᱚ ᱢᱤᱫᱴᱟᱝ ᱠᱚᱢᱚᱱ ᱠᱟᱛᱷᱟ ᱠᱟᱱᱟ, ᱢᱟᱨᱟᱝ ᱠᱟᱛᱷᱟ ᱫᱚ ᱵᱟᱝ ᱠᱟᱱᱟ᱾ ᱪᱮᱫ ᱞᱮᱠᱟᱨᱮ? ᱟᱵᱚ ᱵᱚ ᱢᱮᱱᱟ ᱢᱤᱫᱴᱟᱝ ᱠᱩᱲᱤ ᱜᱤᱫᱽᱨᱟᱹ ᱪᱷᱟᱹᱰᱩᱭᱱᱟ ᱪᱮ ᱱᱩᱭ ᱵᱟᱹᱦᱩ ᱵᱟᱯᱟᱜ ᱮᱱᱟ ᱠᱤᱱ, ᱪᱤᱠᱟᱹᱭᱮᱱᱟ ᱠᱤᱱ, ᱱᱚᱣᱟ ᱫᱚ ᱟᱵᱚ ᱟᱹᱰᱤ ᱪᱤᱱᱛᱟᱹᱭᱟ ᱟᱵᱚ ᱚᱲᱟᱜ ᱦᱚᱲ ᱠᱚᱦᱚᱸ᱾ ᱟᱠᱚ ᱫᱚ ᱪᱮᱫ ᱦᱚᱸ ᱪᱤᱱᱛᱟᱹ ᱫᱚ ᱵᱟᱝᱜᱮ, ᱠᱚᱢᱚᱱ ᱠᱟᱛᱷᱟ ᱠᱟᱱᱟ᱾ ᱪᱮᱫ ᱞᱮᱠᱟᱨᱮ ᱠᱚᱢᱚᱱ ᱤᱧ ᱞᱟᱹᱭᱮᱜᱼᱟ? ᱟᱠᱚ ᱟᱭᱳᱼᱵᱟᱵᱟ ᱵᱷᱤᱛᱤᱨ ᱨᱮᱦᱚᱸ ᱚᱱᱟ ᱦᱩᱭ ᱠᱚᱜᱼᱟ, ᱟᱠᱚ ᱜᱚᱲᱚᱢ ᱦᱟᱲᱟᱢ ᱵᱷᱤᱛᱤᱨ ᱨᱮᱦᱚᱸ ᱚᱱᱟ ᱦᱩᱭ ᱟᱠᱟᱱᱟ᱾ ᱵᱟᱯᱞᱟ ᱠᱚᱜᱼᱟ ᱠᱚ, ᱵᱟᱯᱟᱜ ᱠᱚᱜᱼᱟ ᱠᱚ ᱛᱤᱱᱟᱹᱜ ᱫᱷᱟᱣ ᱪᱚᱝ᱾ ᱜᱤᱫᱟᱹᱨ ᱵᱷᱤᱛᱤᱨ ᱨᱮ ᱦᱩᱭᱩᱜ ᱠᱷᱟᱱ ᱪᱮᱫ ᱩᱱᱤ ᱢᱟᱱᱟᱭᱟᱭ? ᱵᱟᱭ ᱢᱟᱱᱟᱭᱟ᱾ ᱟᱨᱦᱚᱸ ᱩᱱᱤ ᱜᱤᱫᱟᱹᱨ ᱨᱮᱦᱚᱸ ᱦᱩᱭᱩᱜ ᱜᱮᱭᱟ᱾ ᱚᱱᱠᱟ ᱚᱱᱠᱟᱛᱮ ᱢᱟᱱᱮ ᱵᱷᱟᱹᱵᱤ ᱯᱮ, 14 ᱫᱷᱟᱣ ᱢᱤᱫᱴᱟᱝ ᱪᱷᱟᱹᱰᱩᱭᱚᱜ ᱠᱟᱱᱟᱭ, ᱛᱤᱱᱟᱹᱜ ᱪᱮᱫ ᱞᱮᱠᱟ ᱮᱨᱤᱭᱟ ᱨᱮᱱᱟᱜ ᱚᱵᱚᱥᱛᱷᱟ᱾ ᱯᱚᱨᱚᱢᱯᱚᱨᱟ ᱜᱮ ᱱᱚᱝᱠᱟᱱᱟ, ᱟᱫᱚ ᱯᱚᱨᱚᱢᱯᱚᱨᱟ ᱛᱟᱭᱚᱢ ᱫᱚ ᱯᱚᱨᱚᱢᱯᱚᱨᱟ ᱵᱮᱱᱟᱣ ᱩᱛᱟᱹᱨᱚᱜᱼᱟ, ᱵᱟᱰᱟᱭ ᱠᱟᱜ ᱯᱮ᱾ ᱟᱨᱦᱚᱸ ᱱᱩᱠᱤᱱ ᱴᱷᱤᱠ ᱠᱤᱱ ᱢᱮᱱ ᱠᱮᱜᱼᱟ, ᱛᱟᱭᱚᱢ ᱫᱚᱠᱚ ᱢᱮᱱᱟ ᱟᱞᱮ ᱫᱚ ᱥᱮᱫᱟᱭ ᱠᱷᱚᱱ ᱜᱮ ᱪᱷᱟᱹᱲᱩᱭ ᱠᱩᱲᱤ ᱜᱮᱞᱮ ᱵᱟᱯᱞᱟᱜᱼᱟ᱾ ᱟᱞᱮ ᱫᱤᱥᱚᱢ ᱫᱚ ᱱᱚᱝᱠᱟ ᱜᱮ ᱞᱟᱹᱜᱩ᱾ ᱦᱳᱭ, ᱛᱤᱱᱟᱹᱜ ᱜᱟᱱ ᱱᱚᱛᱮ ᱠᱚ ᱢᱮᱱᱮᱜᱼᱟ, ᱟᱨ ᱵᱟᱯᱮ ᱵᱟᱲᱟᱭ ᱠᱟᱜᱼᱟ, ᱱᱚᱛᱮ ᱟᱵᱚ ᱱᱚᱣᱟ ᱡᱮ ᱩᱫᱽᱲᱟ ᱯᱷᱩᱫᱽᱲᱟ ᱥᱮᱫ, ᱦᱮᱸ ᱪᱮ, ᱩᱫᱽᱲᱟ ᱱᱚᱜᱼᱚᱭ ᱱᱟ ᱢᱚᱭᱩᱨᱵᱷᱚᱸᱡᱽ ᱱᱚᱣᱟ ᱯᱟᱥᱴᱟ, ᱚᱱᱟ ᱫᱚ ᱱᱚᱣᱟ ᱯᱟᱥᱴᱟ, ᱦᱮᱸ ᱪᱮ, ᱚᱸᱰᱮ ᱫᱚ ᱡᱟᱦᱟᱸᱭ ᱠᱩᱲᱤᱢ ᱟᱹᱜᱩᱭ ᱠᱷᱟᱱ ᱠᱟᱹᱴᱤᱡ ᱚᱨ ᱧᱚᱜ ᱠᱟᱛᱮ ᱜᱮ ᱚᱱᱟ ᱪᱮᱫ ᱠᱚ ᱢᱮᱱᱟ, ᱢᱟ ᱤᱭᱟᱹ, ᱟᱨᱮ ᱚᱨ ᱜᱚᱱᱚᱝ ᱠᱚ ᱤᱫᱤ ᱫᱚ᱾ ᱦᱳᱭ, ᱡᱚᱵᱚᱨ ᱜᱚᱱᱚᱝ, ᱪᱮᱫ ᱚᱱᱟ ᱫᱚ? ᱢᱟᱱᱟᱜ᱾ ᱢᱟᱱᱟᱜ ᱟᱠᱚ ᱠᱚ ᱢᱮᱱᱟ, ᱟᱞᱮ ᱫᱚ ᱥᱮᱫᱟᱭ ᱠᱷᱚᱱ ᱜᱮ ᱢᱮᱱᱟᱜᱼᱟ, ᱵᱩᱡᱷᱟᱹᱣ ᱪᱮ? ᱟᱨ ᱠᱟᱹᱴᱤᱡ ᱠᱚ ᱚᱨ ᱦᱚᱪᱚ ᱢᱮᱭᱟ᱾ ᱢᱟᱱᱮ ᱵᱚᱦᱚᱜ ᱠᱷᱟᱨᱟᱯ ᱩᱛᱟᱹᱨᱚᱜᱼᱟ ᱱᱚᱝᱠᱟ ᱫᱚ ᱟᱸᱡᱚᱢ ᱟᱠᱟᱫ ᱠᱷᱟᱱ᱾ ᱱᱚᱣᱟ ᱦᱚᱸ ᱛᱤᱱᱟᱹᱜ ᱫᱤᱱ ᱠᱷᱟᱱ ᱠᱚ ᱢᱮᱱᱟ, ᱵᱟᱲᱟᱭ ᱠᱟᱜ ᱯᱮ, ᱟᱞᱮ ᱫᱚ ᱪᱷᱟᱹᱰᱩᱭ ᱠᱩᱲᱤ ᱜᱮᱞᱮ ᱵᱟᱯᱞᱟᱜᱼᱟ᱾ ᱠᱩᱲᱤ ᱦᱚᱸᱠᱚ ᱢᱮᱱᱟ, ᱵᱟᱝ, ᱩᱱᱤ ᱫᱚ ᱢᱟᱲᱟᱝ ᱨᱮ ᱠᱚᱲᱟ ᱦᱚᱸᱭ ᱪᱷᱟᱹᱰᱩᱭ ᱠᱚᱜ ᱢᱟ, ᱪᱷᱟᱹᱰᱩᱭ ᱠᱚᱲᱟ ᱴᱷᱮᱱ ᱜᱮᱞᱮ ᱵᱟᱯᱞᱟᱜᱼᱟ, ᱱᱚᱣᱟ ᱫᱚ ᱥᱮᱫᱟᱭ ᱠᱷᱚᱱ ᱛᱟᱞᱮ ᱢᱮᱱᱟᱜᱼᱟ᱾ ᱱᱚᱝᱠᱟ ᱱᱟᱦᱟᱜ ᱠᱚ ᱢᱮᱱᱟ ᱟᱨ ᱠᱤᱪᱷᱩ ᱫᱤᱱ ᱯᱚᱨᱮ, ᱵᱟᱲᱟᱭ ᱠᱟᱜ ᱯᱮ᱾ ᱢᱟᱱᱮ ᱱᱚᱜᱼᱚᱭ ᱱᱚᱣᱟ ᱡᱤᱱᱤᱥ ᱠᱚ, ᱱᱚᱜᱼᱚ ᱱᱟ ᱡᱚ ᱥᱤᱨᱯᱷᱟᱹ ᱥᱳᱲᱮ, ᱵᱚᱞ ᱮᱱᱮᱡ, ᱱᱚᱣᱟ ᱡᱚ ᱯᱟᱛᱟ, ᱦᱮᱸ ᱥᱮ, ᱱᱚᱣᱟ ᱡᱚ ᱯᱟᱛᱟ ᱠᱚᱵᱚ ᱚᱨᱜᱟᱱᱟᱭᱤᱡᱮᱜᱼᱟ, ᱱᱚᱣᱟ ᱠᱚᱛᱮ ᱱᱚᱝᱠᱟᱜ ᱠᱟᱱᱟ ᱠᱚ ᱟᱵᱚᱨᱮᱱ ᱡᱩᱣᱟᱹᱱ ᱠᱚ, ᱵᱟᱲᱟᱭ ᱠᱟᱜ ᱯᱮ᱾ ᱢᱟᱱᱮ ᱱᱚᱝᱠᱟ ᱠᱚ ᱵᱮᱱᱟᱜ ᱠᱟᱱᱟ᱾ ᱚᱱᱟ ᱠᱚᱫᱚ ᱵᱚ ᱪᱮᱫᱚᱜᱼᱟ ᱟᱨ ᱚᱱᱟ ᱵᱮᱥ ᱦᱚᱨ ᱛᱮᱵᱚ ᱛᱟᱲᱟᱢᱟ᱾ ᱚᱱᱟ ᱞᱟᱹᱜᱤᱫ ᱟᱞᱮ ᱞᱮ ᱢᱮᱱᱮᱜᱼᱟ, ᱱᱚᱣᱟ ᱫᱩᱲᱩᱵ ᱠᱚ ᱫᱚᱨᱠᱟᱨ ᱠᱟᱱᱟ᱾ ᱟᱨ ᱱᱚᱣᱟ ᱢᱤᱫ ᱫᱤᱱ ᱫᱩᱲᱩᱵ ᱛᱮᱫᱚ ᱵᱟᱭ ᱦᱩᱭᱩᱜᱼᱟ, ᱵᱟᱲᱟᱭ ᱠᱟᱜ ᱯᱮ᱾ ᱢᱤᱫ ᱫᱤᱱ ᱫᱩᱲᱩᱵ ᱛᱮᱫᱚ ᱵᱟᱭ ᱦᱩᱭᱩᱜᱼᱟ᱾ ᱟᱞᱮ ᱞᱮ ᱢᱮᱱᱮᱜᱼᱟ ᱫᱚ ᱪᱟᱸᱫᱚ ᱨᱮ ᱢᱤᱫ ᱫᱷᱟᱣ ᱫᱩᱲᱩᱵ ᱯᱮ, ᱪᱟᱸᱫᱚ ᱨᱮ, ᱠᱚᱢ ᱥᱮ ᱠᱚᱢ ᱪᱟᱸᱫᱚ ᱨᱮ ᱢᱤᱫ ᱫᱷᱟᱣ ᱫᱩᱲᱩᱵ ᱯᱮ᱾ ᱟᱠᱚ 8 ᱫᱤᱱ ᱨᱮ ᱢᱤᱫ ᱫᱷᱟᱣ ᱠᱚ ᱫᱩᱲᱩᱵ ᱠᱟᱱᱟ, ᱞᱟᱹᱭᱟᱫ ᱯᱮᱭᱟ᱾ ᱟᱵᱚ ᱠᱚᱢ ᱥᱮ ᱠᱚᱢ ᱪᱟᱸᱫᱚ ᱨᱮ ᱢᱤᱫ ᱫᱷᱟᱣ ᱵᱚ ᱫᱩᱲᱩᱵᱼᱟ, ᱟᱵᱚᱣᱟᱜ ᱟᱹᱛᱩ ᱞᱟᱦᱟ ᱞᱟᱹᱜᱤᱫ, ᱟᱵᱚᱣᱟᱜ ᱵᱷᱚᱵᱤᱥᱥᱚᱛ ᱵᱮᱥ ᱞᱟᱹᱜᱤᱫ ᱪᱟᱸᱫᱚ ᱨᱮ ᱢᱤᱫ ᱫᱷᱟᱣ ᱫᱩᱲᱩᱵ ᱦᱩᱭ ᱟᱵᱚᱱᱟ, ᱵᱟᱲᱟᱭ ᱠᱟᱜ ᱯᱮ, ᱠᱚᱲᱟ ᱠᱩᱲᱤ ᱟᱱᱛᱮ᱾ ᱛᱮᱦᱮᱧ ᱵᱚ ᱪᱟᱨᱪᱟ ᱜᱚᱫ ᱠᱮᱭᱟ, ᱛᱮᱦᱮᱧ ᱥᱩᱢᱩᱝ ᱛᱮᱵᱚ ᱪᱮᱫ ᱜᱚᱫ ᱮᱱᱟ, ᱚᱱᱟ ᱵᱟᱭ ᱦᱩᱭᱩᱜᱼᱟ, ᱦᱮᱸ ᱥᱮ ᱵᱟᱝ? ᱜᱟᱯᱟ ᱜᱮ ᱱᱟᱜ ᱢᱤᱫᱴᱟᱝ ᱡᱩᱣᱟᱹᱱ ᱚᱠᱚᱭ ᱵᱟᱡᱟᱨ ᱥᱮᱫ ᱠᱟᱹᱢᱤ ᱥᱮᱱ ᱠᱚᱜᱼᱟᱭ, ᱩᱱᱤ ᱦᱮᱡ ᱟᱛᱮ ᱢᱮᱱᱟ, "ᱪᱚᱞᱚ", ᱩᱱᱠᱩ ᱚᱠᱚᱭ ᱠᱚ ᱦᱮᱡ ᱠᱟᱛᱮ ᱠᱚ ᱱᱚᱰᱮ ᱠᱚ ᱢᱮᱱᱮᱜᱼᱟ, "ᱜᱚᱬᱮᱥ ᱵᱚᱸᱜᱟ ᱵᱚ ᱵᱚᱸᱫᱟ", ᱩᱱᱤ ᱢᱮᱱᱟ, "ᱪᱚᱞᱚ ᱵᱚᱸᱫᱟ ᱵᱚ, ᱟᱞᱮ ᱞᱮ ᱵᱚᱸᱜᱟᱭᱟ, ᱪᱮᱫ ᱯᱮ ᱪᱤᱠᱟᱹ ᱞᱮᱭᱟ?" ᱚᱱᱠᱟ ᱢᱤᱫᱴᱟᱝ ᱦᱩᱭᱩᱜᱼᱟ ᱴᱚᱞᱟ ᱨᱮ᱾ ᱚᱱᱟᱛᱮ ᱴᱚᱞᱟ ᱨᱤᱱ ᱯᱨᱚᱛᱮᱠ ᱦᱚᱲ ᱵᱟᱲᱟᱭ ᱫᱚᱨᱠᱟᱨ, ᱵᱟᱨᱚᱢᱵᱟᱨ ᱫᱩᱲᱩᱵ ᱟᱵᱚ, ᱛᱚᱵᱮ ᱮᱱᱟᱝ ᱜᱮᱛᱚ ᱦᱩᱭᱩᱜᱼᱟ᱾ ᱚᱱᱟᱛᱮ ᱟᱞᱮ ᱞᱮ ᱢᱮᱱᱟ, ᱪᱟᱸᱫᱚ ᱨᱮ ᱢᱤᱫ ᱫᱷᱟᱣ ᱵᱚ ᱫᱩᱲᱩᱵᱼᱟ᱾ ᱛᱚ ᱫᱩᱲᱩᱵ ᱟᱵᱚ ᱪᱮ ᱵᱟᱝ ᱪᱟᱸᱫᱚ ᱨᱮ ᱢᱤᱫ ᱫᱷᱟᱣ? ᱟᱨ ᱡᱩᱫᱤ ᱱᱤᱛᱚᱝ ᱵᱟᱲᱟᱭ ᱠᱟᱜ ᱯᱮ ᱱᱚᱣᱟ, ᱢᱟᱱᱮ ᱟᱞᱮ ᱞᱮ ᱵᱟᱲᱟᱭ ᱠᱟᱱᱟ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱦᱮᱸ ᱪᱮ, ᱡᱩᱣᱟᱹᱱ ᱠᱚᱠᱚ ᱵᱟᱹᱲᱤᱡᱚᱜ ᱠᱟᱱᱟ, ᱵᱟᱲᱟᱭ ᱠᱟᱱᱟᱞᱮ᱾ ᱟᱨ ᱱᱚᱣᱟ ᱡᱩᱫᱤ ᱟᱯᱮ ᱵᱟᱯᱮ ᱫᱩᱲᱩᱵᱼᱟ ᱟᱨ ᱟᱞᱮ ᱞᱮ ᱞᱟᱹᱭ ᱟᱯᱮ ᱠᱟᱱᱟ, ᱮᱱ ᱨᱮᱦᱚᱸ ᱡᱩᱫᱤ ᱟᱯᱮ ᱵᱟᱯᱮ ᱫᱩᱲᱩᱵᱼᱟ ᱪᱮ, ᱱᱩᱠᱩ ᱡᱚ ᱜᱤᱫᱟᱹᱨ ᱠᱚᱠᱚ ᱦᱤᱡᱩᱜ ᱠᱟᱱᱟ ᱦᱩᱰᱤᱧ ᱦᱩᱰᱤᱧ ᱠᱤᱪᱷᱤ ᱠᱤᱪᱷᱤ, ᱩᱱᱠᱩ ᱠᱚ ᱢᱟᱠᱚ ᱟᱸᱡᱚᱢᱮᱫ ᱜᱮᱭᱟ, ᱦᱮᱸ ᱪᱮ? ᱩᱱᱠᱩ ᱦᱤᱡᱩᱜ ᱠᱟᱱ ᱥᱚᱢᱚᱭ ᱨᱮ ᱟᱯᱮ ᱫᱚᱥ ᱠᱚ ᱮᱢᱟ ᱯᱮᱭᱟ, ᱵᱟᱲᱟᱭ ᱠᱟᱜ ᱯᱮ᱾ ᱛᱤᱱᱟᱹᱜ ᱜᱟᱱ ᱦᱚᱲ ᱠᱚ ᱦᱮᱡ ᱞᱮᱱᱟ ᱠᱮᱣᱡᱷᱚᱨ ᱥᱮᱫ ᱠᱷᱚᱱ, ᱚᱠᱟ ᱥᱮᱫ ᱠᱷᱚᱱ, ᱞᱟᱹᱭᱟᱫ ᱞᱮ ᱛᱟᱦᱮᱸᱫ ᱠᱚ, ᱟᱞᱮ ᱟᱹᱛᱩ ᱨᱮᱱ ᱦᱚᱲ ᱠᱚ ᱞᱟᱹᱭᱟᱫ ᱞᱮ ᱠᱚ ᱛᱟᱦᱮᱸᱫ, ᱢᱮᱱᱠᱷᱟᱱ ᱟᱞᱮ ᱟᱹᱛᱩ ᱨᱮᱱ ᱦᱚᱲ ᱵᱟᱠᱚ ᱟᱸᱡᱚᱢ ᱞᱮᱜᱼᱟ, ᱵᱟᱠᱷᱟᱱ ᱟᱞᱮ ᱛᱮᱦᱮᱧ ᱴᱷᱤᱠ ᱨᱮᱜᱮ ᱞᱮ ᱛᱟᱦᱮᱸ ᱠᱚᱜᱼᱟ ᱦᱩᱱᱟᱹᱝ᱾ ᱵᱟᱠᱚ ᱠᱷᱟᱹᱛᱤᱨ ᱟᱫᱟ᱾ ᱟᱯᱮ ᱫᱚᱥ ᱠᱚ ᱮᱢᱟ ᱯᱮᱭᱟ, ᱟᱨ ᱩᱱ ᱜᱷᱟᱹᱲᱤᱡ ᱯᱮ ᱜᱚᱡ ᱠᱚᱜ ᱨᱮ ᱚᱱᱟ ᱛᱚᱯᱟ ᱴᱷᱟᱶ ᱨᱮ ᱥᱮᱱ ᱠᱟᱛᱮ ᱠᱚ ᱫᱟᱞᱟ᱾ ᱫᱟᱞ ᱵᱟᱝᱠᱷᱟᱱ ᱵᱟᱠᱚ ᱫᱟᱞ ᱯᱮ, ᱚᱱᱟ ᱛᱚᱯᱟ ᱴᱷᱟᱶ ᱨᱮ ᱵᱟᱛᱷᱨᱩᱢ ᱵᱮᱱᱟᱣ ᱠᱟᱛᱮ ᱫᱤᱱᱟᱹᱢ ᱜᱮᱠᱚ ᱚᱱᱟ, ᱦᱳᱭ, ᱚᱱᱟ ᱪᱮᱛᱟᱱ ᱨᱮᱠᱚ ᱢᱟᱱᱮ ᱤᱭᱟᱹᱭᱟ, ᱦᱮᱸ ᱥᱮ? ᱵᱟᱲᱟᱭ ᱠᱟᱜ ᱢᱮ, ᱱᱚᱣᱟ ᱫᱚ ᱥᱟᱹᱨᱤ ᱠᱟᱛᱷᱟ ᱠᱟᱱᱟ᱾ ᱩᱱᱠᱩ ᱠᱚ ᱵᱟᱲᱟᱭ ᱢᱟ ᱱᱟᱦᱟᱜ, ᱟᱵᱚ ᱢᱟᱱᱮ ᱟᱞᱮᱨᱮᱱ ᱵᱟᱵᱟ ᱛᱮᱠᱚ ᱟᱞᱮᱭᱟᱜ ᱵᱷᱚᱵᱤᱥᱥᱚᱛ ᱠᱚ ᱵᱚᱨᱵᱟᱫ ᱟᱠᱟᱫ ᱢᱮᱱᱛᱮ᱾ ᱵᱟᱲᱟᱭ ᱛᱮᱫ ᱠᱚ ᱵᱟᱲᱟᱭ ᱢᱟ, ᱟᱵᱚ ᱫᱚᱥ ᱠᱚ ᱮᱢᱟ ᱵᱚᱱᱟ᱾ ᱚᱱᱟᱛᱮ ᱟᱞᱮ ᱞᱮ ᱢᱮᱱᱮᱜᱼᱟ, ᱱᱚᱣᱟ ᱫᱩᱲᱩᱵ ᱫᱚ ᱫᱚᱨᱠᱟᱨ ᱠᱟᱱᱟ, ᱢᱟᱱᱮ ᱫᱩᱲᱩᱵ ᱫᱚᱨᱠᱟᱨ ᱠᱟᱱᱟ᱾ ᱱᱚᱣᱟ ᱢᱟᱧ ᱞᱟᱹᱭ ᱠᱮᱜᱼᱟ, ᱡᱩᱣᱟᱹᱱ ᱠᱚᱠᱚ ᱵᱚᱨᱵᱟᱫ ᱟᱠᱟᱱᱟ, ᱦᱮᱸ ᱪᱮ? ᱚᱱᱠᱟᱜᱮ ᱢᱟᱱᱮ ᱟᱵᱚ ᱟᱹᱛᱩ ᱨᱮ ᱟᱹᱰᱤᱜᱟᱱ ᱦᱤᱱᱫᱩ ᱵᱚᱸᱜᱟ ᱵᱩᱨᱩ ᱦᱚᱸ ᱵᱚᱞᱚ ᱟᱠᱟᱱᱟ᱾ ᱟᱵᱚ ᱱᱤᱛᱚᱜ ᱜᱮᱵᱚ ᱜᱟᱞᱢᱟᱨᱟᱣ ᱠᱮᱜᱼᱟ ᱥᱟᱨᱱᱟ ᱫᱷᱚᱨᱚᱢ ᱵᱚ ᱚᱞᱟ ᱢᱮᱱᱛᱮ, ᱥᱟᱨᱱᱟ ᱫᱷᱚᱨᱚᱢ ᱵᱚ ᱚᱞᱟ, ᱥᱟᱨᱱᱟ ᱫᱷᱚᱨᱚᱢ ᱵᱚ ᱦᱟᱥᱚᱞᱟ ᱟᱱᱫᱳᱞᱚᱱ ᱠᱟᱛᱮᱫ ᱦᱚᱸ᱾ ᱢᱳᱦᱚᱱ ᱵᱟᱭ ᱮᱢᱚᱜ ᱠᱷᱟᱱ ᱟᱹᱛᱩ ᱵᱟᱵᱚ ᱵᱚᱞᱚ ᱦᱚᱪᱚᱣᱟᱭᱟ ᱵᱚ ᱢᱮᱱᱮᱜᱼᱟ, ᱦᱮᱸ ᱪᱮ ᱵᱟᱝ? ᱦᱤᱡᱩᱜ ᱤᱞᱮᱠᱥᱚᱱ ᱨᱮ᱾ ᱮᱱᱠᱷᱟᱱ ᱟᱵᱚ ᱡᱩᱫᱤ ᱥᱟᱨᱱᱟ ᱫᱷᱚᱨᱚᱢ ᱵᱚ ᱚᱞᱟ ᱟᱨ ᱱᱚᱛᱮ ᱦᱤᱱᱫᱩ ᱫᱷᱚᱨᱚᱢ ᱨᱮᱱᱟᱜ ᱯᱷᱳᱴᱳ ᱠᱚ ᱚᱲᱟᱜ ᱨᱮᱵᱚ ᱟᱠᱟ ᱠᱟᱜᱼᱟ ᱟᱨ ᱵᱚ ᱫᱷᱩᱬᱟᱹ ᱫᱷᱩᱯᱟᱜᱼᱟ, ᱱᱚᱣᱟ ᱠᱤ ᱫᱚ ᱟᱵᱚᱣᱟᱜ ᱫᱷᱚᱨᱚᱢ ᱨᱮᱱᱟᱜ ᱠᱟᱹᱢᱤ ᱦᱩᱭᱩᱜᱼᱟ? ᱦᱮᱸ ᱥᱮ ᱵᱟᱝ? ᱚᱱᱟᱛᱮ ᱟᱞᱮ ᱞᱮ ᱢᱮᱱᱮᱜᱼᱟ, ᱡᱟᱦᱟᱸ ᱛᱤᱱᱟᱹᱝ ᱜᱮ ᱦᱤᱱᱫᱩ ᱵᱚᱸᱜᱟ ᱵᱩᱨᱩᱣᱟᱜ ᱯᱷᱳᱴᱳ ᱠᱚᱯᱮ ᱵᱚᱸᱜᱟᱭᱮᱫ, ᱡᱟᱦᱟᱸ ᱛᱤᱱᱟᱹᱝ ᱴᱚᱞᱟ ᱨᱮ ᱜᱚᱬᱮᱥ ᱯᱮ ᱵᱚᱸᱜᱟᱭᱮᱫ ᱪᱮ ᱵᱤᱥᱠᱚᱨᱢᱟ ᱯᱮ ᱵᱚᱸᱜᱟᱭᱮᱫ, ᱚᱱᱟ ᱠᱚ ᱯᱩᱨᱟᱹ ᱵᱟᱹᱜᱤ ᱩᱛᱟᱹᱨ ᱯᱮ᱾ ᱟᱵᱚᱣᱟᱜ ᱵᱟᱝ ᱠᱟᱱᱟ ᱚᱱᱟ, ᱵᱤᱞᱠᱩᱞ ᱵᱟᱝ ᱠᱟᱱᱟ᱾ ᱢᱟᱱᱮ ᱟᱞᱮ ᱞᱮ ᱧᱮᱞᱮᱫ ᱠᱚᱣᱟ ᱡᱚᱛᱚ ᱴᱚᱞᱟ ᱨᱮ ᱚᱠᱚᱭ ᱢᱚᱴᱚᱨ ᱥᱟᱭᱠᱮᱞ ᱪᱮ ᱥᱟᱭᱠᱮᱞ ᱛᱟᱱᱟᱜ ᱠᱤᱨᱤᱧ ᱟᱠᱟᱫ, ᱵᱤᱥᱠᱚᱨᱢᱟᱭ ᱵᱚᱸᱜᱟᱭᱟ ᱯᱩᱨᱟᱹ ᱫᱷᱩᱢᱫᱷᱟᱢ᱾ ᱦᱳᱭ, ᱦᱮᱸ ᱥᱮ ᱵᱟᱝ? ᱟᱞᱮ ᱜᱟᱹᱰᱤ ᱞᱮ ᱞᱟᱜᱟᱭᱮᱫ ᱜᱮᱭᱟ, ᱟᱞᱮ ᱛᱚ ᱪᱮᱫ ᱦᱚᱸ ᱵᱟᱞᱮ ᱪᱤᱠᱟᱹᱜ ᱠᱟᱱᱟ, ᱟᱞᱮ ᱵᱟᱞᱮ ᱵᱚᱸᱜᱟᱭᱮᱫᱼᱟ᱾ ᱛᱤᱥ ᱨᱮᱦᱚᱸ ᱤᱧ ᱵᱤᱥᱠᱚᱨᱢᱟ ᱜᱮ ᱵᱟᱹᱧ ᱵᱚᱸᱜᱟ ᱟᱠᱟᱫ, ᱵᱟᱲᱟᱭ ᱠᱟᱜ ᱯᱮ, ᱛᱤᱥ ᱨᱮᱦᱚᱸ ᱢᱤᱫ ᱫᱤᱱ ᱦᱚᱸ ᱵᱟᱝᱜᱮ᱾ ᱦᱮᱸ ᱥᱮ ᱵᱟᱝ? ᱟᱵᱚ ᱢᱟᱱᱮ ᱠᱩᱲᱤ ᱠᱚ ᱡᱟᱦᱟᱸ ᱨᱮ ᱡᱟᱦᱮᱨ ᱵᱟᱠᱚ ᱤᱫᱤᱭᱮᱫ ᱠᱚᱣᱟ, ᱵᱚᱸᱜᱟ ᱵᱩᱨᱩ ᱵᱟᱠᱚ ᱵᱚᱸᱜᱟ ᱵᱩᱨᱩ ᱦᱚᱪᱚᱭᱮᱫ ᱠᱚᱣᱟ, ᱦᱮᱸ ᱪᱮ? ᱮᱠ ᱯᱨᱚᱠᱟᱨ ᱠᱚᱲᱟ ᱠᱚᱣᱟᱜ ᱮᱠ ᱪᱟᱴᱤᱭᱟ ᱥᱟᱥᱚᱱ ᱪᱟᱹᱞᱩᱭᱮᱱᱟ, ᱟᱞᱮ ᱜᱮᱞᱮ ᱵᱚᱸᱜᱟᱭᱟ, ᱟᱞᱮ ᱜᱮ ᱜᱟᱱᱚᱜᱼᱟ, ᱟᱯᱮ ᱫᱚ ᱵᱟᱝᱜᱮ᱾ ᱦᱳᱭ, ᱥᱟᱹᱨᱤ ᱠᱟᱛᱷᱟ ᱠᱟᱱᱟ, ᱱᱚᱣᱟ ᱫᱚ ᱠᱩᱲᱤ ᱥᱟᱞᱟᱜ ᱢᱤᱫᱴᱟᱝ ᱚᱱᱱᱭᱟᱭ ᱠᱟᱱᱟ᱾ ᱪᱮᱫ ᱞᱟᱹᱜᱤᱫ? ᱩᱱᱤ ᱡᱩᱫᱤ ᱛᱮᱦᱮᱧ ᱵᱚᱸᱜᱟ ᱵᱩᱨᱩ ᱨᱮᱱᱟᱜ ᱫᱟᱣ ᱵᱟᱢ ᱮᱢᱟᱭ ᱠᱟᱱᱟ, ᱮᱱᱠᱷᱟᱱ ᱥᱤᱵᱚ ᱢᱚᱱᱫᱤᱨ ᱨᱮ ᱥᱤᱵᱚᱨᱟᱛᱨᱤ ᱵᱚᱸᱜᱟᱭ ᱪᱟᱞᱟᱜᱼᱟ ᱪᱮ ᱵᱟᱝᱜᱮ? ᱢᱟᱱᱮ ᱴᱚᱞᱟ ᱨᱮ ᱚᱱᱠᱟ ᱮᱨᱜᱟ ᱟᱨ ᱢᱟᱱᱮ ᱮᱠᱫᱚᱢ ᱯᱩᱨᱟᱹ ᱪᱮᱫ ᱦᱚᱸ ᱵᱟᱠᱚ ᱵᱟᱲᱟᱭ ᱠᱟᱜᱼᱟ, ᱢᱟᱱᱮ ᱯᱩᱨᱟᱹ ᱮᱨᱜᱟ ᱦᱚᱲ ᱜᱮ ᱩᱱᱠᱩ ᱫᱚ᱾ ᱯᱩᱨᱟᱹ ᱵᱷᱟᱹᱵᱤᱭᱟᱠᱚ ᱯᱟᱞᱮ ᱠᱩᱲᱤ ᱠᱚ ᱥᱮᱱ ᱞᱮᱱᱠᱷᱟᱱ ᱟᱞᱮ ᱞᱮ ᱠᱚᱢᱚᱜᱼᱟ ᱡᱚᱢ᱾ ᱦᱳᱭ᱾ ᱟᱹᱰᱤᱜᱟᱱ ᱟᱹᱛᱩ ᱢᱮᱱᱟᱜ ᱜᱮᱭᱟ ᱱᱤᱛᱚᱝ᱾ ᱱᱤᱛᱚᱝ ᱦᱚᱸ ᱢᱮᱱᱟᱜ ᱜᱮᱭᱟ᱾ ᱟᱯᱮ ᱯᱮ 2 ᱥᱮᱨᱢᱟ ᱜᱮ ᱥᱮ ᱦᱩᱭᱱᱟ ᱟᱯᱮ ᱯᱮ ᱤᱫᱤ ᱟᱠᱟᱫ ᱠᱚᱣᱟ᱾ 2 ᱥᱮᱨᱢᱟ ᱢᱟᱲᱟᱝ ᱠᱷᱚᱱ ᱫᱚ ᱪᱮᱫ ᱯᱮ ᱪᱤᱠᱟᱹᱭᱮᱫ ᱛᱟᱦᱮᱸᱫ? ᱦᱮᱸ? ᱦᱳᱭ, 2 ᱥᱮᱨᱢᱟ ᱢᱟᱲᱟᱝ, 2 ᱥᱮᱨᱢᱟ ᱢᱟᱲᱟᱝ ᱛᱤᱱᱟᱹᱜ ᱡᱩᱜᱽ ᱟᱹᱛᱩ ᱛᱤᱱᱟᱹᱜ ᱠᱷᱚᱱ, ᱟᱸᱡᱚᱢ ᱵᱤᱱ ᱦᱟᱸᱜ, ᱦᱮᱸ, 2 ᱥᱮᱨᱢᱟ ᱢᱟᱲᱟᱝ ᱛᱤᱱᱟᱹᱜ ᱥᱮᱨᱢᱟ ᱠᱷᱚᱱ ᱟᱯᱮ ᱵᱟᱯᱮ ᱤᱫᱤ ᱟᱠᱟᱫ ᱠᱚ, ᱩᱱᱠᱩ ᱥᱟᱞᱟᱜ ᱢᱤᱫᱴᱟᱝ ᱚᱱᱱᱭᱟᱭ ᱦᱩᱭ ᱟᱠᱟᱱᱟ ᱪᱮ ᱵᱟᱝ? ᱮᱱᱠᱷᱟᱱ ᱱᱤᱛᱚᱝ ᱪᱮᱫ ᱞᱮᱠᱟ ᱯᱮ ᱱᱮᱭᱟᱭᱟ ᱩᱱᱠᱩ ᱥᱟᱞᱟᱜ? ᱟᱫᱚ ᱵᱟᱹᱭ ᱵᱟᱹᱭ ᱛᱮᱜᱮ᱾ ᱵᱟᱝ, ᱱᱮᱭᱟᱭ ᱱᱤᱛᱚᱝ ᱩᱱᱠᱩ ᱯᱩᱨᱟᱹ ᱥᱮᱵᱟ ᱡᱚᱛᱚᱱ ᱮᱢᱟ ᱠᱚᱯᱮ᱾ ᱟᱸᱡᱚᱢ ᱯᱮ, ᱡᱟᱦᱟᱸ ᱨᱮᱜᱮ ᱵᱟᱠᱚ ᱤᱫᱤᱭᱮᱫ ᱠᱚᱣᱟ, ᱵᱟᱠᱚ ᱤᱫᱤᱭᱮᱫ ᱠᱚ ᱛᱟᱦᱮᱱ, ᱟᱞᱮ ᱞᱮ ᱵᱟᱲᱟᱭᱟ᱾ ᱱᱤᱛᱚᱝ ᱟᱞᱮ ᱜᱚᱴᱟ ᱱᱚᱝᱠᱟ ᱞᱮ ᱦᱚᱭᱪᱚᱭ ᱵᱟᱲᱟ ᱠᱮᱜᱼᱟ, ᱨᱚᱲ ᱠᱚᱛᱮ ᱞᱮ ᱯᱩᱨᱟᱹ ᱞᱮ ᱨᱚᱦᱮᱫ ᱵᱟᱲᱟ ᱠᱮᱫ ᱠᱚᱣᱟ᱾ ᱛᱟᱭᱚᱢ ᱫᱚ ᱟᱹᱰᱤ ᱜᱟᱱ ᱟᱹᱛᱩ ᱨᱮᱠᱚ ᱤᱫᱤᱭᱮᱫ ᱠᱚᱣᱟ᱾ ᱵᱟᱲᱟᱭ ᱠᱮᱫ ᱯᱮ, ᱟᱹᱰᱤ ᱜᱟᱱ ᱟᱹᱛᱩ ᱨᱮᱠᱚ ᱤᱫᱤᱭᱮᱫ ᱠᱚᱣᱟ᱾ ᱟᱵᱚ ᱠᱮᱣᱚᱱᱡᱷᱚᱲ ᱫᱚ ᱯᱟᱞᱮ ᱟᱹᱰᱤ ᱜᱟᱱ ᱟᱹᱛᱩ ᱨᱮ ᱱᱤᱛᱚᱜ ᱫᱚᱠᱚ ᱤᱫᱤᱭᱮᱫ ᱠᱚᱣᱟ᱾ ᱦᱳᱭ, ᱵᱟᱝ, ᱱᱚᱰᱮ ᱵᱟᱝ, ᱟᱞᱮ ᱦᱟᱱᱛᱮ ᱠᱚᱦᱚᱸ ᱠᱚ ᱤᱫᱤᱭᱮᱫ ᱠᱚᱣᱟ ᱱᱤᱛᱚᱜ᱾ ᱦᱳᱭ, ᱟᱫᱚ, ᱦᱳᱭ, ᱢᱟᱱᱮ ᱚᱱᱠᱟ ᱨᱚᱦᱮᱫ ᱵᱟᱲᱟ ᱠᱟᱛᱮ ᱛᱟᱭᱚᱢ ᱟᱹᱰᱤ ᱜᱟᱱ ᱠᱚ ᱤᱫᱤ ᱠᱮᱫ ᱠᱚᱣᱟ᱾ ᱟᱞᱮ ᱞᱮ ᱧᱮᱞᱮᱫ ᱠᱚᱣᱟ, ᱢᱟᱱᱮ ᱠᱩᱲᱤ ᱛᱮᱦᱮᱧ ᱵᱚᱸᱜᱟ ᱵᱩᱨᱩ ᱠᱷᱚᱱ ᱠᱚ ᱥᱟᱦᱟᱭᱮᱫ ᱠᱚᱣᱟ᱾ ᱟᱨ ᱠᱚ ᱞᱟᱹᱭᱟ ᱢᱟᱲᱟᱝ ᱥᱮᱫᱟᱭ ᱫᱚ ᱠᱩᱲᱤ ᱜᱮ ᱵᱚᱸᱜᱟ ᱵᱩᱨᱩ ᱠᱚ ᱥᱮᱵᱟᱭᱮᱫ ᱛᱟᱦᱮᱸᱫ᱾ ᱮᱱᱠᱷᱟᱱ ᱫᱚ ᱪᱮᱫ ᱟᱯᱮ ᱯᱮ ᱨᱮᱡ ᱞᱮᱫ ᱠᱚᱣᱟ ᱩᱱᱠᱩ ᱫᱚ? ᱦᱮᱸ ᱪᱮ, ᱥᱮᱫᱟᱭ ᱯᱮ ᱢᱮᱱᱟ ᱵᱚᱸᱜᱟᱭᱮᱫ ᱛᱟᱦᱮᱸᱫ ᱠᱚ, ᱱᱤᱛᱚᱝ ᱯᱮ ᱨᱮᱡ ᱞᱮᱫ ᱠᱚᱣᱟ? ᱚᱱᱟ ᱫᱚ ᱵᱟᱝ, ᱦᱳᱭ, ᱚᱱᱟᱛᱮ ᱢᱟᱱᱮ ᱠᱩᱲᱤ ᱤᱫᱤ ᱠᱚ ᱫᱚᱨᱠᱟᱨ ᱠᱟᱱᱟ ᱟᱨ ᱢᱟᱱᱮ ᱤᱫᱤ ᱠᱚᱯᱮ᱾ ᱟᱨ ᱡᱟᱦᱟᱸ ᱟᱹᱛᱩ ᱨᱮᱜᱮ ᱵᱟᱠᱚ ᱤᱫᱤᱭᱮᱫ ᱠᱚᱣᱟ ᱟᱨ ᱩᱱᱟᱹᱜ ᱫᱤᱱ ᱵᱟᱠᱚ ᱤᱫᱤᱭᱮᱫ ᱠᱚ ᱛᱟᱦᱮᱸᱫ, ᱚᱱᱟ ᱞᱟᱹᱜᱤᱫ ᱜᱮ ᱟᱵᱚᱨᱮᱱ ᱠᱩᱲᱤ ᱠᱚ ᱱᱤᱛᱚᱝ ᱢᱟᱱᱮ ᱥᱤᱵᱚᱨᱟᱛᱨᱤ ᱠᱚᱨᱮ ᱵᱚᱸᱜᱟᱜ ᱠᱚ ᱥᱮᱱᱚᱜ ᱠᱟᱱ ᱛᱟᱦᱮᱸᱫ᱾ ᱚᱱᱟ ᱞᱟᱹᱜᱤᱫ ᱜᱮ᱾ ᱵᱩᱡᱷᱟᱹᱣ ᱪᱮ? ᱚᱱᱟ ᱠᱚ ᱵᱟᱹᱭ ᱵᱟᱹᱭ ᱛᱮ ᱱᱤᱛᱚᱝ ᱟᱵᱚ ᱢᱟᱱᱮ ᱵᱟᱹᱜᱤ ᱦᱚᱪᱚ ᱠᱚ ᱫᱚᱨᱠᱟᱨ ᱠᱟᱱᱟ᱾ ᱟᱨ ᱟᱵᱚᱣᱟᱜ ᱵᱚᱸᱜᱟ ᱵᱩᱨᱩ ᱨᱮ ᱩᱱᱠᱩ ᱥᱮᱞᱮᱫ ᱠᱚ ᱵᱚᱸᱜᱟᱭᱮᱫ ᱛᱟᱦᱮᱸᱫ ᱯᱮ, ᱱᱤᱛᱚᱝ ᱵᱟᱹᱜᱤ ᱯᱮ ᱟᱨ ᱱᱤᱛᱚᱝ ᱫᱚ ᱟᱵᱚᱣᱟᱜ ᱵᱚᱸᱜᱟ ᱵᱩᱨᱩ ᱨᱮᱦᱚᱸ ᱢᱮᱥᱟᱜ ᱯᱮ᱾ ᱵᱩᱡᱷᱟᱹᱣ ᱪᱮ? ᱢᱮᱥᱟᱜ ᱯᱮ ᱟᱨ ᱢᱟᱱᱮ ᱵᱟᱠᱚ ᱤᱫᱤ ᱯᱮ ᱠᱷᱟᱱ ᱟᱞᱮ ᱞᱟᱹᱭ ᱟᱞᱮ ᱯᱮ ᱥᱮ᱾ ᱵᱩᱡᱷᱟᱹᱣ ᱪᱮ? ᱫᱚᱥᱟᱨ ᱫᱷᱟᱣ ᱡᱟᱦᱟᱸ ᱫᱩᱲᱩᱵ ᱠᱚ ᱦᱩᱭᱩᱜᱼᱟ, ᱚᱱᱟ ᱠᱚᱨᱮ ᱞᱟᱹᱭ ᱯᱮ, ᱵᱟᱠᱚ ᱤᱫᱤ ᱞᱮᱫ ᱞᱮᱭᱟ, ᱟᱞᱮ ᱫᱚ ᱵᱟᱠᱚ ᱤᱫᱤᱭᱮᱫ ᱞᱮᱭᱟ᱾ ᱦᱳᱭ᱾ ᱵᱩᱡᱷᱟᱹᱣ ᱪᱮ? ᱢᱟᱱᱮ ᱵᱟᱠᱚ ᱤᱫᱤ ᱞᱮᱫ ᱞᱮᱭᱟ᱾ ᱚᱱᱠᱟ ᱠᱟᱛᱮ ᱢᱟᱱᱮ ᱟᱵᱚᱣᱟᱜ ᱡᱟᱦᱟᱸ ᱜᱮᱵᱚ ᱵᱚᱸᱜᱟᱭᱮᱜᱼᱟ ᱚᱲᱟᱜ ᱠᱚᱨᱮ, ᱱᱚᱣᱟ ᱵᱟᱹᱭ ᱵᱟᱹᱭ ᱛᱮ ᱟᱵᱚ ᱵᱚ ᱥᱟᱦᱟᱭᱟ᱾ ᱟᱨ ᱵᱟᱵᱚ ᱥᱟᱦᱟᱭᱮᱫ ᱠᱷᱟᱱ ᱫᱚ ᱟᱵᱚ ᱛᱮᱦᱮᱧ ᱟᱵᱚ ᱥᱟᱱᱛᱟᱲ ᱢᱟᱱᱮ ᱟᱞᱮ ᱫᱚ ᱵᱷᱮᱜᱟᱨ ᱜᱮᱭᱟ ᱟᱞᱮᱭᱟᱜ ᱵᱚᱸᱜᱟ ᱵᱩᱨᱩ ᱢᱮᱱᱛᱮ ᱵᱟᱵᱚ ᱢᱮᱱ ᱫᱟᱲᱮᱭᱟᱜᱼᱟ᱾ ᱵᱟᱵᱚ ᱢᱮᱱ ᱫᱟᱲᱮᱭᱟᱜᱼᱟ, ᱟᱵᱚ ᱫᱷᱚᱨᱚᱢ ᱠᱚᱠᱚᱭ ᱦᱚᱸ ᱵᱟᱹᱲᱤᱡ ᱜᱮᱭᱟ ᱛᱟᱵᱚ᱾ ᱮᱴᱟᱜᱤᱡ ᱮᱢ ᱥᱮᱵᱟᱭᱮ ᱠᱟᱱᱟ᱾ ᱮᱱᱠᱷᱟᱱ ᱟᱢ ᱪᱮᱫᱟᱜ ᱛᱮᱦᱮᱧ ᱥᱟᱨᱱᱟ ᱫᱷᱚᱨᱚᱢ ᱠᱷᱚᱡᱟ? ᱟᱢ ᱦᱤᱱᱫᱩ ᱫᱷᱚᱨᱚᱢ ᱜᱮᱢ ᱢᱟᱱᱟᱣ ᱵᱟᱛᱟᱣᱮᱜᱼᱟ, ᱵᱩᱡᱷᱟᱹᱣ ᱪᱮ? ᱚᱱᱠᱟ ᱦᱩᱭᱩᱜ ᱠᱟᱱᱟ᱾ ᱟᱨ ᱱᱤᱛᱚᱝ ᱢᱟᱱᱮ ᱥᱚᱨᱠᱟᱨ ᱦᱚᱸ ᱵᱟᱲᱟᱭ ᱠᱟᱛᱮᱫ ᱵᱟᱭ ᱮᱢᱚᱜ ᱠᱟᱱᱟ, ᱵᱟᱭ ᱮᱢᱚᱜ ᱠᱟᱱᱟ ᱫᱷᱚᱨᱚᱢ ᱢᱟᱱᱭᱚᱛᱟ᱾ ᱟᱨ ᱟᱵᱚᱣᱟᱜ ᱢᱟᱱᱮ ᱫᱷᱚᱨᱚᱢ ᱨᱮᱱᱟᱜ ᱩᱯᱨᱩᱢ ᱠᱚ ᱠᱷᱚᱛᱚᱢ ᱞᱟᱹᱜᱤᱫ ᱢᱤᱫᱴᱟᱝ ᱮ ᱨᱤᱠᱟᱹᱭᱮᱜᱼᱟ ᱥᱚᱨᱠᱟᱨ ᱦᱚᱸ᱾ ᱟᱡ ᱥᱮᱫ ᱜᱮ ᱱᱟᱦᱟᱜ ᱚᱨᱮᱫ ᱵᱚᱱᱟ᱾ ᱟᱡ ᱥᱮᱫ ᱚᱠᱟ ᱞᱮᱠᱟᱭ ᱚᱨᱮᱫ ᱵᱚᱱᱟ? ᱥᱠᱩᱞ ᱠᱚᱨᱮ ᱟᱵᱚᱨᱮᱱ ᱜᱤᱫᱟᱹᱨ ᱠᱚ ᱯᱩᱨᱟᱹ ᱯᱟᱨᱛᱷᱟᱱᱟ ᱠᱚ ᱪᱮᱫ ᱠᱮᱫ ᱠᱚᱣᱟ, ᱦᱮᱸ ᱪᱮ ᱵᱟᱝ? ᱥᱚᱨᱚᱥᱚᱛᱤ ᱯᱟᱨᱛᱷᱟᱱᱟ ᱠᱚ, ᱵᱚᱸᱜᱟ ᱠᱚ, ᱜᱚᱬᱮᱥ ᱵᱚᱸᱜᱟ ᱠᱚ ᱥᱠᱩᱞ ᱨᱮᱜᱮ ᱪᱮᱫ ᱠᱟᱛᱮ ᱛᱚᱠᱚ ᱦᱤᱡᱩᱜ ᱠᱟᱱᱟ᱾ ᱟᱨ ᱚᱠᱟᱨᱮ ᱪᱮᱫ ᱠᱟᱛᱮ ᱠᱚ ᱦᱤᱡᱩᱜ ᱠᱟᱱᱟ? ᱪᱮᱫ ᱦᱚᱸ ᱱᱤᱭᱚᱢ ᱵᱟᱹᱱᱩᱜᱼᱟ ᱥᱠᱩᱞ ᱨᱮ ᱵᱚᱸᱜᱟᱭ ᱨᱮᱱᱟᱜ, ᱥᱠᱩᱞ ᱨᱮ ᱢᱟᱱᱟᱣ ᱨᱮᱱᱟᱜ ᱪᱮᱫ ᱦᱚᱸ ᱱᱤᱭᱚᱢ ᱵᱟᱹᱱᱩᱜᱼᱟ᱾ ᱢᱮᱱᱠᱷᱟᱱ ᱥᱚᱨᱠᱟᱨ ᱚᱸᱰᱮ ᱡᱚᱵᱚᱨᱡᱚᱥᱛᱤ ᱩᱱᱠᱩ ᱟᱠᱚᱨᱮᱱ ᱦᱚᱲ ᱚᱯᱷᱤᱥᱚᱨ ᱠᱚ ᱢᱮᱱᱟᱜ ᱠᱚᱣᱟ, ᱦᱮᱸ ᱪᱮ? ᱟᱵᱚᱨᱮᱱ ᱢᱤᱫ ᱦᱚᱲ ᱢᱩᱠᱷᱭᱚᱢᱚᱱᱛᱨᱤ ᱛᱟᱦᱮᱱ ᱨᱮ ᱩᱱᱤ ᱠᱷᱟᱹᱞᱤ ᱧᱮᱞᱚᱜ ᱥᱩᱢᱩᱝ ᱜᱮ ᱨᱚᱵᱚᱨ ᱥᱴᱟᱢᱯ ᱞᱮᱠᱟᱭ ᱛᱟᱦᱮᱸᱭᱮᱱᱟ᱾ ᱦᱳᱭ, ᱮᱱᱛᱮ ᱨᱮᱦᱚᱸ ᱱᱚᱣᱟ ᱠᱚᱦᱚᱸ ᱵᱟᱭ ᱵᱚᱱᱫ ᱫᱟᱲᱮᱭᱟᱜᱼᱟ᱾ ᱱᱤᱭᱚᱢ ᱵᱟᱹᱱᱩᱜᱼᱟ, ᱮᱱ ᱨᱮᱦᱚᱸ ᱱᱩᱠᱩ ᱡᱚᱵᱚᱨᱡᱚᱥᱛᱤ ᱠᱚ ᱵᱚᱸᱜᱟᱭᱮᱜᱼᱟ᱾ ᱟᱵᱚᱨᱮᱱ ᱜᱤᱫᱟᱹᱨ ᱪᱮ ᱡᱟᱦᱟᱸᱭ ᱜᱤᱫᱟᱹᱨ ᱠᱚ ᱚᱞ ᱯᱟᱲᱦᱟᱣ ᱠᱟᱛᱮ ᱠᱚ ᱚᱰᱚᱠᱚᱜ ᱠᱟᱱᱟ, ᱩᱱᱠᱩ ᱜᱤᱫᱟᱹᱨ ᱵᱷᱤᱛᱤᱨ ᱨᱮ ᱢᱤᱫᱴᱟᱝ ᱦᱤᱱᱫᱩ ᱫᱷᱚᱨᱚᱢ ᱨᱮᱱᱟᱜ ᱵᱚᱸᱜᱟ ᱵᱩᱨᱩ ᱟᱠᱚᱣᱟᱜ ᱥᱠᱩᱞ ᱠᱷᱚᱱ ᱠᱚ ᱚᱰᱚᱠ ᱮᱱ ᱠᱷᱟᱱ ᱟᱹᱛᱩ ᱨᱮ ᱥᱮᱱ ᱠᱟᱛᱮ ᱠᱚ ᱜᱚᱬᱮᱥ ᱵᱚᱸᱜᱟᱭ ᱢᱟ, ᱱᱚᱝᱠᱟ ᱵᱮᱱᱟᱣ ᱠᱟᱛᱮ ᱜᱤᱫᱟᱹᱨ ᱠᱚ ᱟᱲᱟᱜᱮᱫ ᱠᱚᱣᱟ᱾ ᱦᱮᱸ ᱥᱮ ᱵᱟᱝ? ᱟᱫᱚ ᱩᱱᱠᱩ ᱜᱤᱫᱟᱹᱨ ᱠᱚ ᱱᱚᱣᱟ ᱫᱩᱲᱩᱵ ᱨᱮ ᱱᱚᱝᱠᱟ ᱫᱩᱲᱩᱵ ᱠᱟᱱ ᱟᱵᱚ ᱠᱞᱤᱭᱟᱨ ᱵᱚ ᱞᱟᱹᱭ ᱟᱠᱚᱣᱟ᱾ ᱟᱨ ᱟᱯᱮ ᱦᱚᱸ ᱡᱟᱦᱟᱸ ᱛᱤᱱ ᱠᱚᱨᱮ ᱯᱮ ᱫᱩᱲᱩᱵᱼᱟ, ᱩᱱᱠᱩ ᱜᱤᱫᱟᱹᱨ ᱫᱚ ᱫᱩᱲᱩᱵ ᱠᱚᱯᱮ᱾ ᱡᱟᱦᱟᱸᱭ 14, ᱢᱟᱱᱮ 15, 16, 18 ᱵᱚᱨᱥᱚ ᱠᱚᱲᱟ ᱠᱚ, ᱩᱱᱠᱩ ᱟᱵᱚ ᱢᱟᱲᱟᱝ ᱟᱞᱮ ᱞᱮ ᱧᱮᱞ ᱟᱠᱟᱫ ᱠᱚᱣᱟ, ᱟᱹᱛᱩ ᱨᱮ ᱦᱟᱯᱲᱟᱢ ᱠᱚᱦᱚᱸ ᱵᱟᱠᱚ ᱥᱩᱛᱩᱜ ᱛᱟᱨᱟ ᱠᱚᱣᱟ᱾ ᱡᱟᱦᱮᱨ ᱵᱚᱸᱜᱟ ᱠᱚᱨᱮ ᱦᱚᱸ ᱟᱭᱳ ᱦᱚᱲ ᱠᱚᱦᱚᱸ ᱠᱚ ᱢᱟᱱᱟ ᱠᱚᱣᱟ, ᱱᱤᱛᱚᱜ ᱠᱷᱚᱱ ᱟᱢ ᱥᱮᱱ ᱠᱟᱛᱮ ᱪᱮᱫ ᱮᱢ ᱪᱤᱠᱟᱹᱭᱟ? ᱡᱚᱦᱟᱨᱟᱜ ᱠᱟᱱ, ᱡᱟᱦᱮᱨ ᱨᱮ ᱥᱮᱱᱚᱜ ᱜᱮᱥᱮ ᱵᱟᱝ ᱡᱚᱦᱟᱨᱟᱜ? ᱦᱳᱭ, ᱢᱟᱱᱟ ᱠᱚᱣᱟ ᱠᱚ ᱚᱲᱟᱜ ᱨᱮ᱾ ᱟᱢ ᱦᱟᱯᱮ ᱥᱮ ᱪᱮᱫ ᱮᱢ ᱪᱤᱠᱟᱹᱭᱟ? ᱟᱢ ᱫᱚ ᱜᱤᱫᱽᱨᱟᱹ ᱜᱮᱭᱟᱢ, ᱚᱸᱰᱮ ᱪᱮᱫ ᱮᱢ ᱪᱤᱠᱟᱹᱭᱟ? ᱵᱷᱟᱸᱰᱟᱱ ᱚᱲᱟᱜ ᱮᱢ ᱥᱮᱱᱚᱜ ᱠᱟᱱᱟ? ᱦᱳᱭ, ᱥᱚᱲᱮ ᱵᱟᱠᱚ ᱮᱢᱟᱢᱟ᱾ ᱟᱨ ᱪᱮᱫ ᱢᱤᱫᱴᱟᱝ ᱵᱷᱟᱸᱰᱟᱱ ᱚᱲᱟᱜ, ᱚᱸᱰᱮ ᱟᱢ ᱪᱮᱫ ᱮᱢ ᱪᱤᱠᱟᱹᱭᱟ? ᱚᱱᱟ ᱫᱚ ᱵᱟᱹᱲᱤᱡ ᱚᱲᱟᱜ ᱠᱟᱱᱟ᱾ ᱦᱮᱸ ᱪᱮ? ᱢᱤᱫᱴᱟᱝ ᱜᱚᱡ ᱠᱚᱜ ᱠᱷᱟᱱᱮ, ᱚᱸᱰᱮ ᱜᱤᱫᱽᱨᱟᱹ ᱠᱚᱫᱚ ᱵᱟᱠᱚ ᱥᱮᱱ ᱦᱚᱪᱚ ᱠᱚᱣᱟ᱾ ᱚᱸᱰᱮ ᱫᱚ ᱟᱢ ᱪᱮᱫ ᱮᱢ ᱪᱤᱠᱟᱹᱭᱟ? ᱟᱨᱮ, ᱩᱱᱤ ᱧᱮᱞ ᱠᱟᱛᱮ ᱛᱚ ᱪᱮᱫᱚᱜᱼᱟ, ᱟᱨ ᱟᱞᱮᱭᱟᱜ ᱛᱚᱯᱟ ᱨᱮᱱᱟᱜ ᱥᱤᱥᱴᱮᱢ ᱱᱚᱝᱠᱟ ᱢᱮᱱᱟᱜᱼᱟ ᱢᱮᱱᱛᱮ᱾ ᱦᱮᱸ ᱪᱮ ᱵᱟᱝ? ᱵᱟᱠᱚ ᱥᱮᱱ ᱦᱚᱪᱚ ᱟᱠᱚᱣᱟ᱾ ᱟᱨ ᱦᱚᱲ ᱦᱚᱸᱞᱮ ᱧᱮᱞ ᱟᱠᱟᱫ ᱠᱚᱣᱟ᱾ ᱦᱳᱭ, ᱟᱵᱚ ᱛᱤᱥ ᱦᱚᱸ ᱩᱱᱠᱩ ᱫᱟᱣ ᱵᱟᱵᱚ ᱮᱢᱟ ᱟᱠᱟᱫ ᱠᱚᱣᱟ, ᱵᱟᱲᱟᱭ ᱠᱟᱜ ᱯᱮ᱾ ᱛᱤᱥ ᱦᱚᱸ ᱫᱩᱲᱩᱵ ᱠᱟᱛᱮ ᱞᱟᱹᱭ ᱦᱚᱸ ᱵᱟᱵᱚ ᱞᱟᱹᱭ ᱟᱠᱟᱫ ᱠᱚᱣᱟ, ᱵᱟᱵᱚ ᱪᱟᱨᱪᱟ ᱟᱠᱟᱫ, ᱫᱟᱣ ᱦᱚᱸ ᱵᱟᱵᱚ ᱮᱢᱟ ᱟᱠᱟᱫ ᱠᱚᱣᱟ᱾ ᱮᱱᱠᱷᱟᱱ ᱩᱱᱠᱩ ᱱᱤᱛᱚᱝ ᱚᱱᱟᱛᱮ ᱱᱚᱣᱟ ᱵᱚᱞ ᱮᱱᱮᱡ, ᱥᱤᱨᱯᱟᱹ ᱥᱳᱲᱮ, ᱯᱟᱛᱟᱭᱮᱜᱼᱟ ᱠᱚ, ᱡᱟᱛᱨᱟᱭᱮᱜᱼᱟ ᱠᱚ ᱟᱨ ᱪᱟᱯᱨᱟ ᱪᱟᱯᱨᱤᱜ ᱠᱟᱱᱟ ᱠᱚ ᱟᱨ 14 ᱫᱷᱟᱣ ᱠᱚ ᱪᱷᱟᱹᱲᱣᱟᱹᱜ ᱠᱟᱱᱟ᱾ ᱦᱳᱭ, ᱚᱱᱟᱛᱤᱧ ᱢᱮᱱᱮᱜᱼᱟ, ᱢᱟᱱᱮ ᱩᱱᱠᱩ ᱡᱟᱦᱟᱸᱭ ᱡᱩᱣᱟᱹᱱ ᱠᱚ ᱱᱤᱛᱚᱜ ᱢᱮᱱᱟᱜ ᱟᱠᱟᱫ ᱠᱚᱣᱟ, ᱩᱱᱠᱩ ᱠᱚᱫᱚ ᱢᱟᱱᱮ ᱥᱩᱛᱩᱜ ᱠᱚᱯᱮ, ᱥᱮᱪᱮᱫ ᱠᱚᱯᱮ ᱟᱨ ᱥᱟᱨᱦᱟᱣ ᱠᱚᱯᱮ ᱱᱚᱝᱠᱟᱱ ᱫᱩᱲᱩᱵ ᱨᱮ᱾ ᱵᱟᱲᱟᱭᱮᱫᱼᱟ ᱯᱮ ᱛᱚ? ᱥᱩᱛᱩᱜ ᱟᱹᱜᱩ ᱠᱚᱣᱟ ᱵᱚ, ᱟᱨ ᱵᱚ ᱥᱮᱪᱮᱫ ᱠᱚᱣᱟ, ᱟᱨ ᱵᱚ ᱥᱟᱨᱦᱟᱣ ᱠᱚᱣᱟ᱾ ᱚᱠᱚᱭ ᱡᱩᱫᱤ ᱴᱚᱞᱟ ᱨᱮ ᱵᱮᱥ ᱫᱷᱟᱨᱟ ᱢᱟᱨᱠ ᱮ ᱫᱚᱦᱚ ᱠᱮᱜᱼᱟ ᱯᱟᱲᱦᱟᱣ ᱠᱟᱛᱮ ᱫᱚᱥᱚᱢ ᱨᱮ, ᱩᱱᱤ ᱱᱚᱰᱮ ᱵᱚ ᱥᱟᱨᱦᱟᱣᱮᱭᱟ᱾ ᱢᱤᱫᱴᱟᱝ ᱱᱤᱱᱟᱹᱜ ᱜᱟᱱ ᱜᱟᱢᱪᱷᱟ ᱮᱢ ᱠᱟᱛᱮ 40 ᱴᱟᱠᱟ ᱛᱚᱵᱚ ᱥᱟᱨᱦᱟᱣ ᱫᱟᱲᱮᱭᱟᱭᱟ᱾ ᱟᱵᱚ ᱦᱚᱸ ᱚᱱᱠᱟ ᱜᱮ ᱩᱱᱠᱩ ᱵᱚ ᱥᱩᱛᱩᱜ ᱟᱹᱜᱩ ᱠᱚᱣᱟ ᱟᱨ ᱵᱚ ᱥᱮᱪᱮᱫ ᱠᱚᱣᱟ ᱟᱨ ᱱᱚᱝᱠᱟᱱ ᱟᱠᱷᱲᱟ ᱨᱮᱵᱚ ᱥᱟᱨᱦᱟᱣ ᱠᱚᱣᱟ ᱩᱱᱠᱩ, ᱵᱟᱲᱟᱭ ᱠᱟᱜ ᱯᱮ᱾ ᱛᱚᱵᱮ ᱮᱱᱟᱝ ᱡᱩᱣᱟᱹᱱ ᱠᱚᱠᱚ ᱦᱤᱡᱩᱜᱼᱟ ᱟᱨ ᱵᱮᱥ ᱦᱚᱨ ᱛᱮᱠᱚ ᱪᱟᱞᱟᱜᱼᱟ᱾ ᱠᱤᱱᱛᱩ ᱟᱵᱚ ᱩᱱᱠᱩ ᱵᱟᱵᱚ ᱥᱩᱛᱩᱜ ᱠᱚᱣᱟ, ᱵᱟᱵᱚ ᱟᱹᱜᱩ ᱠᱚᱣᱟ, ᱵᱟᱵᱚ ᱥᱟᱨᱦᱟᱣ ᱠᱚᱣᱟ, ᱩᱱᱠᱩ ᱠᱚ ᱥᱟᱦᱟᱜ ᱜᱮᱭᱟ᱾ ᱟᱨᱦᱚᱸ ᱵᱚ ᱢᱮᱛᱟ ᱠᱚᱣᱟ, "ᱟᱯᱮ ᱜᱤᱫᱟᱹᱨ ᱫᱚ ᱵᱟᱯᱮ ᱜᱟᱱᱚᱜᱼᱟ ᱱᱚᱰᱮ", ᱱᱚᱝᱠᱟ ᱠᱚ ᱫᱷᱚᱢᱠᱟᱣ ᱠᱚᱣᱟ ᱦᱟᱲᱟᱢ ᱠᱚ᱾ ᱟᱞᱮ ᱠᱚ ᱫᱷᱚᱢᱠᱟᱣ ᱟᱠᱟᱫ ᱞᱮᱭᱟ, ᱟᱞᱮ ᱦᱩᱰᱤᱧ ᱞᱮ ᱛᱟᱦᱮᱸ ᱠᱟᱱ ᱜᱷᱟᱹᱲᱤᱡ᱾ ᱦᱳᱭ, ᱵᱩᱡᱷᱟᱹᱣ ᱪᱮ? ᱚᱱᱟ ᱛᱮᱜᱮ ᱢᱟᱱᱮ ᱟᱵᱚᱨᱮᱱ ᱡᱩᱣᱟᱹᱱ ᱠᱚᱠᱚ ᱦᱟᱱᱛᱮ ᱱᱟᱛᱮᱜ ᱠᱟᱱᱟ, ᱯᱩᱨᱟᱹ ᱠᱚ ᱦᱟᱱᱛᱮ ᱱᱟᱛᱮᱜ ᱠᱟᱱᱟ᱾ ᱱᱤᱛᱚᱝ ᱟᱞᱮ ᱞᱮ ᱧᱮᱞᱮᱜᱼᱟ, ᱠᱷᱟᱹᱞᱤ ᱡᱷᱟᱹᱞᱟᱜ ᱟᱨ ᱱᱚᱣᱟ ᱠᱟᱪᱟ ᱜᱮ ᱧᱮᱞᱚᱜ ᱠᱟᱱᱟ, ᱟᱨ ᱪᱮᱫ ᱦᱚᱸ ᱵᱟᱹᱱᱩᱜ ᱟᱠᱟ, ᱵᱟᱲᱟᱭ ᱯᱮ᱾ ᱵᱟᱹᱱᱩᱜ ᱟᱠᱟ, ᱯᱩᱨᱟᱹ ᱠᱷᱚᱠᱞᱟ ᱪᱟᱵᱟ ᱩᱛᱟᱹᱨ ᱟᱠᱟᱱᱟ᱾ ᱱᱚᱣᱟ ᱠᱚ ᱟᱵᱚ ᱱᱤᱛᱚᱝ ᱥᱚᱡᱷᱮ ᱨᱩᱣᱟᱹᱲ ᱛᱮ ᱦᱩᱭ ᱟᱵᱚᱱᱟ, ᱯᱩᱨᱟᱹ ᱥᱚᱡᱷᱮ ᱨᱩᱣᱟᱹᱲ ᱛᱮ ᱦᱩᱭ ᱟᱵᱚᱱᱟ᱾ ᱟᱹᱰᱤᱜᱟᱱ ᱦᱚᱲ ᱠᱚ ᱢᱮᱱᱟ ᱱᱤᱛᱚᱝ ᱵᱮᱨᱮᱞ ᱫᱟᱜ ᱛᱮᱵᱚ ᱵᱚᱸᱜᱟᱭᱟ, ᱚᱠᱚᱭ ᱢᱮᱱᱟ ᱠᱷᱨᱤᱥᱴᱤᱭᱟᱱᱚᱜ ᱯᱮ ᱫᱮᱞᱟ, ᱚᱠᱚᱭ ᱢᱮᱱᱟ ᱱᱚᱣᱟ ᱵᱤᱥᱠᱚᱨᱢᱟ ᱜᱮ ᱟᱵᱚᱣᱟᱜ, ᱵᱤᱥᱩᱭ ᱠᱟᱢᱟᱨ ᱠᱷᱚᱱ ᱠᱟᱛᱷᱟᱭᱟ ᱵᱤᱥᱠᱚᱨᱢᱟᱭ ᱵᱮᱱᱟᱣ ᱟᱠᱟᱱᱟ᱾ ᱵᱩᱡᱷᱟᱹᱣ ᱪᱮ? ᱥᱤ ᱵᱚᱦᱚᱜ ᱠᱷᱚᱱ ᱠᱟᱛᱷᱟᱭᱟ ᱥᱤᱵᱚᱭ ᱵᱮᱱᱟᱣ ᱟᱠᱟᱱᱟ, ᱱᱚᱝᱠᱟ ᱠᱚ ᱛᱚᱨᱠᱚᱭᱟ, ᱢᱟᱱᱮ ᱚᱡᱚᱵ ᱚᱡᱚᱵ᱾ ᱢᱟᱱᱮ ᱦᱚᱲ ᱚᱠᱟ ᱞᱮᱠᱟ ᱠᱚ ᱵᱮᱦᱚᱱᱟᱭᱮᱫ ᱠᱚᱣᱟ᱾ ᱟᱨ ᱱᱚᱣᱟ ᱨᱮ ᱥᱚᱨᱠᱟᱨ ᱦᱚᱸ ᱯᱩᱨᱟᱹᱭ ᱜᱚᱲᱚᱭ ᱮᱢᱚᱜ ᱠᱟᱱᱟ᱾ ᱡᱟᱦᱟᱸᱭ ᱱᱚᱣᱟ ᱠᱚ ᱟᱹᱫᱤᱵᱟᱹᱥᱤ ᱮᱨᱤᱭᱟ ᱨᱮ ᱯᱨᱚᱪᱟᱨ ᱯᱨᱚᱥᱟᱨᱮᱜ ᱟᱭ, ᱦᱤᱱᱫᱩ ᱨᱮᱱ, ᱢᱟᱱᱮ ᱱᱩᱠᱩ ᱟᱨᱮᱥᱮᱥ ᱥᱚᱝᱜᱚᱴᱷᱚᱱ ᱟᱠᱚᱣᱟᱜ ᱢᱮᱱᱟᱜᱼᱟ, ᱦᱤᱱᱫᱩ ᱥᱚᱝᱜᱚᱴᱷᱚᱱ ᱠᱟᱱᱟ ᱚᱱᱟ ᱫᱚ, ᱟᱹᱛᱩ ᱟᱹᱛᱩ ᱨᱮ ᱥᱮᱱ ᱠᱟᱛᱮ ᱦᱟᱹᱬᱩ ᱵᱚᱸᱜᱟ ᱠᱚ ᱵᱟᱹᱭᱥᱟᱹᱣᱮ ᱠᱟᱱᱟ ᱟᱨ ᱚᱸᱰᱮ ᱠᱚ ᱵᱚᱸᱜᱟ ᱦᱚᱪᱚᱭᱮᱫ ᱠᱚᱣᱟ᱾ ᱦᱮᱸ ᱪᱮ? ᱢᱟᱱᱮ ᱥᱚᱨᱠᱟᱨ ᱦᱚᱸ ᱢᱤᱫᱴᱟᱝ ᱡᱳᱡᱚᱱᱟᱭ ᱪᱟᱹᱞᱩ ᱟᱠᱟᱫ, ᱱᱩᱠᱩᱣᱟᱜ ᱟᱹᱨᱤᱪᱟᱹᱞᱤ ᱠᱷᱚᱛᱚᱢᱚᱜ ᱢᱟ᱾ ᱱᱤᱛᱚᱜ ᱠᱷᱚᱱ ᱫᱚ ᱵᱟᱝ, ᱟᱹᱰᱤ ᱥᱮᱫᱟᱭ ᱠᱷᱚᱱ ᱜᱮ ᱪᱟᱹᱞᱩ ᱟᱠᱟᱫ᱾ ᱟᱨᱦᱚᱸ ᱱᱤᱛᱚᱝ ᱱᱟᱣᱟ ᱪᱮᱫ ᱮ ᱟᱹᱜᱩ ᱟᱠᱟᱫ? ᱦᱮᱸ ᱪᱮ? ᱢᱩᱠᱷᱭᱚᱢᱚᱱᱛᱨᱤ ᱠᱚᱱᱭᱟ ᱵᱤᱵᱟᱦᱚ ᱡᱳᱡᱚᱱᱟ, 60,000 ᱴᱟᱠᱟ ᱠᱚ ᱧᱟᱢᱮᱜᱼᱟ ᱵᱟᱯᱞᱟᱭᱮᱱ ᱠᱷᱟᱱ ᱠᱚ᱾ ᱦᱮᱸ ᱥᱮ ᱵᱟᱝ? ᱦᱚᱞᱟ ᱢᱟᱦᱫᱮᱨ ᱵᱟᱨᱤᱯᱚᱫᱟ ᱨᱮ ᱠᱚ ᱵᱟᱯᱞᱟᱭᱮᱱᱟ, 52 ᱜᱚᱴᱮᱡ ᱠᱚᱲᱟ ᱠᱩᱲᱤ ᱠᱚ ᱵᱟᱯᱞᱟᱭᱮᱱᱟ᱾ ᱢᱮᱱᱟᱜ ᱟᱠᱟᱫ ᱠᱚᱜᱮᱭᱟ 10-15 ᱜᱟᱱ ᱫᱚ᱾ ᱟᱨ ᱚᱸᱰᱮ ᱚᱠᱟ ᱞᱮᱠᱟ ᱠᱚ ᱵᱟᱯᱞᱟᱜ ᱠᱟᱱᱟ ᱯᱮ ᱵᱟᱲᱟᱭᱟ? ᱮᱠᱫᱚᱢ ᱦᱤᱱᱫᱩ ᱵᱚᱸᱜᱟ ᱵᱩᱨᱩ ᱛᱮᱠᱚ ᱵᱟᱯᱞᱟᱜ ᱠᱟᱱᱟ, ᱦᱤᱱᱫᱩᱣᱟᱜ ᱟᱫᱷᱟᱨ ᱛᱮᱠᱚ ᱵᱟᱯᱞᱟᱜ ᱠᱟᱱᱟ᱾ ᱚᱱᱟ ᱵᱟᱯᱞᱟ ᱪᱮᱫ ᱟᱵᱚ ᱥᱚᱢᱟᱡᱽ ᱢᱟᱱᱭᱚᱛᱟᱭ ᱮᱢᱟᱜᱟ? ᱵᱟᱝᱟ, ᱵᱟᱝ᱾ ᱢᱮᱱᱠᱷᱟᱱ ᱥᱚᱨᱠᱟᱨᱮ ᱢᱮᱱᱮᱜᱼᱟ, 60,000 ᱴᱟᱠᱟᱧ ᱮᱢᱟ ᱯᱮᱭᱟ ᱟᱨ ᱫᱮᱞᱟ ᱦᱤᱡᱩᱜ ᱯᱮ ᱱᱚᱰᱮ ᱵᱟᱯᱞᱟᱜ ᱯᱮ ᱦᱤᱱᱫᱩᱣᱟᱜ ᱨᱤᱛᱤ ᱱᱤᱛᱤ ᱛᱮ᱾ ᱛᱟ ᱢᱟᱱᱮ ᱫᱚ ᱟᱯᱮᱭᱟᱜ ᱨᱤᱛᱤ ᱱᱤᱛᱤ ᱦᱤᱲᱤᱧ ᱯᱮ, ᱟᱡ ᱢᱮᱱ ᱫᱟᱲᱮᱭᱟᱜ ᱜᱮᱭᱟ, ᱟᱯᱮᱭᱟᱜ ᱨᱤᱛᱤ ᱱᱤᱛᱤ ᱛᱮ ᱵᱟᱯᱞᱟᱜ ᱯᱮ ᱟᱨ ᱨᱮᱡᱩᱞᱮᱥᱚᱱ ᱵᱮᱱᱟᱣ ᱯᱮ, ᱤᱧ 60,000 ᱤᱧ ᱮᱢᱟ ᱯᱮᱭᱟ, ᱚᱱᱠᱟᱭ ᱢᱮᱱ ᱫᱟᱲᱮᱭᱟᱜᱼᱟ ᱪᱮ ᱵᱟᱝᱜᱮ? ᱮᱱᱠᱷᱟᱱ ᱚᱱᱠᱟ ᱫᱚ ᱵᱟᱝᱜᱮ, ᱯᱩᱭᱥᱟᱹᱧ ᱮᱢᱟ ᱯᱮᱭᱟ ᱠᱤᱱᱛᱩ ᱟᱯᱮᱭᱟᱜ ᱠᱚᱞᱪᱚᱨᱤᱧ ᱠᱷᱚᱛᱚᱢᱟ, ᱟᱯᱮᱭᱟᱜ ᱯᱚᱨᱚᱢᱯᱚᱨᱟᱧ ᱠᱷᱚᱛᱚᱢᱟ᱾ ᱱᱚᱜᱼᱚᱭ ᱱᱚᱣᱟ ᱞᱟᱹᱜᱤᱫ ᱩᱱᱤ ᱚᱱᱟ 60,000᱾ ᱟᱨ ᱟᱵᱚᱨᱮᱱ ᱦᱚᱲ ᱦᱚᱸ ᱵᱟᱠᱚ ᱴᱷᱤᱠᱟᱹᱭᱮᱫᱼᱟ ᱛᱤᱱᱟᱹᱜ ᱜᱟᱱ ᱫᱩᱸᱫᱷᱟᱹ ᱫᱩᱸᱫᱷᱟᱹ ᱥᱟᱱᱛᱟᱲ ᱵᱟᱨᱤᱯᱚᱫᱟ ᱥᱮᱫ ᱵᱤᱥᱛᱤ ᱢᱮᱱᱟᱜ ᱠᱚᱣᱟ᱾ ᱢᱟᱱᱮ ᱩᱱᱠᱩ ᱫᱩᱸᱫᱷᱟᱹ ᱫᱩᱸᱫᱷᱟᱹ ᱥᱟᱱᱛᱟᱲ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚ ᱟᱞᱮᱭᱟᱜ ᱯᱩᱨᱟᱹ ᱟᱹᱨᱤᱪᱟᱹᱞᱤ ᱠᱷᱚᱛᱚᱢᱮᱜᱼᱟ, 60,000 ᱴᱟᱠᱟ ᱞᱟᱹᱜᱤᱫ ᱱᱤᱡᱚᱨᱟᱜ ᱟᱹᱨᱤᱪᱟᱹᱞᱤ ᱠᱷᱚᱛᱚᱢ ᱞᱟᱹᱜᱤᱫ ᱠᱚ ᱪᱟᱞᱟᱜ ᱠᱟᱱᱟ, ᱵᱟᱲᱟᱭ ᱠᱟᱜ ᱯᱮ᱾ ᱦᱮᱸ ᱪᱮ? ᱪᱟᱞᱟᱜ ᱠᱟᱱᱟ ᱠᱚ ᱪᱮ ᱵᱟᱝ? ᱚᱱᱠᱟ ᱠᱟᱛᱮᱫ ᱟᱵᱚᱣᱟᱜ ᱥᱚᱨᱠᱟᱨ ᱦᱚᱸ ᱢᱤᱫᱴᱟᱝ ᱟᱹᱨᱤᱪᱟᱹᱞᱤ ᱠᱷᱚᱛᱚᱢᱮᱜᱼᱟᱭ᱾ ᱱᱚᱜᱼᱚᱭ ᱱᱚᱣᱟ ᱡᱤᱱᱤᱥ ᱠᱚ ᱟᱵᱚ ᱵᱟᱨᱚᱢᱵᱟᱨ ᱫᱩᱲᱩᱵ ᱞᱮᱱᱠᱷᱟᱱ ᱵᱚ ᱪᱟᱨᱪᱟᱭᱟ, ᱵᱩᱡᱷᱟᱹᱣᱮᱜᱼᱟ ᱯᱮ ᱛᱚ? ᱚᱠᱟ ᱚᱠᱟ ᱵᱟᱹᱲᱤᱡ ᱵᱟᱹᱲᱤᱡ ᱡᱤᱱᱤᱥ ᱠᱟᱱᱟ, ᱟᱵᱚ ᱴᱷᱮᱱ ᱚᱠᱟ ᱞᱮᱠᱟᱨᱮ ᱵᱚᱞᱚᱜ ᱠᱟᱱᱟ, ᱚᱠᱟ ᱞᱮᱠᱟᱨᱮ ᱟᱵᱚ ᱟᱹᱛᱩ ᱨᱮ ᱛᱮᱦᱮᱧ ᱦᱚᱲ ᱠᱚ, ᱢᱟᱱᱮ, ᱟᱵᱚᱣᱟᱜ ᱟᱹᱨᱤᱪᱟᱹᱞᱤ ᱠᱷᱚᱱ ᱠᱚ ᱥᱟᱦᱟᱜ ᱠᱟᱱᱟ, ᱟᱨ ᱟᱵᱚᱣᱟᱜ ᱢᱟᱹᱡᱷᱤ ᱟᱹᱨᱤ ᱵᱮᱵᱚᱥᱛᱷᱟ ᱪᱮᱫ ᱠᱟᱱᱟ, ᱛᱮᱦᱮᱧ ᱪᱮᱫᱟᱜ ᱟᱹᱛᱩ ᱨᱮ ᱢᱟᱹᱡᱷᱤ ᱞᱟᱹᱜᱤᱫ ᱦᱚᱲ ᱵᱟᱠᱚ ᱨᱮᱵᱮᱱ ᱠᱟᱱᱟ, ᱦᱮᱸ ᱪᱮ? ᱟᱹᱛᱩ ᱨᱮ ᱪᱮᱫᱟᱜ ᱛᱮᱦᱮᱧ ᱢᱤᱫᱴᱟᱝ ᱜᱚᱲᱚ ᱜᱚᱯᱚᱲᱚ ᱵᱟᱹᱱᱩᱜ ᱟᱠᱟᱫᱼᱟ? ᱱᱚᱜᱼᱚᱭ ᱱᱚᱣᱟ ᱡᱤᱱᱤᱥ ᱠᱚ ᱟᱵᱚ ᱫᱩᱲᱩᱵ ᱮᱱᱠᱷᱟᱱ ᱵᱚ ᱜᱟᱞᱢᱟᱨᱟᱣᱟ ᱪᱟᱸᱫᱚ ᱨᱮ ᱢᱤᱫ ᱫᱷᱟᱣ᱾